ᱡᱚᱦᱟᱨ, ᱤᱧ ᱜᱟᱱᱚ ᱥᱚᱨᱮᱱ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱤᱧ ᱥᱟᱹᱜᱩᱱ ᱫᱟᱨᱟᱢᱮᱫ ᱯᱮᱭᱟ᱾ ᱱᱤᱛ ᱵᱚᱱ ᱧᱮᱞ ᱮᱫᱟ ᱜᱞᱳᱵᱟᱞ ᱱᱤᱭᱩᱡᱽ᱾ ᱵᱟᱞᱳᱪ ᱨᱮᱱ ᱥᱚᱢᱚᱨᱛᱷᱚᱠ ᱯᱟᱠᱤᱥᱛᱟᱱᱟᱜ ᱵᱤᱨᱩᱫᱷ ᱠᱚ ᱥᱚᱫᱚᱨ ᱟᱠᱟᱫᱟ ᱡᱟᱨᱢᱟᱱᱤ ᱟᱨ ᱤᱭᱩᱱᱟᱭᱴᱮᱰ ᱠᱤᱝᱰᱚᱢ ᱨᱮ᱾ ᱚᱱᱟ ᱥᱟᱶᱛᱮ 27 ᱢᱟᱨᱪ ᱵᱞᱮᱠ ᱰᱮ ᱞᱮᱠᱟᱛᱮ ᱦᱚᱸᱠᱚ ᱢᱟᱱᱟᱣ ᱞᱮᱫᱟ᱾ 27 ᱢᱟᱨᱪ 1948 ᱥᱟᱹᱦᱤᱛ ᱨᱮ ᱯᱟᱠᱤᱥᱛᱟᱱ ᱨᱮᱱ ᱯᱷᱟᱹᱫ ᱡᱳᱨ ᱡᱚᱵᱚᱨ ᱵᱟᱞᱳᱪᱤᱥᱛᱟᱱ ᱨᱮᱱᱟᱜ ᱯᱩᱨᱵᱚ ᱥᱮᱫ ᱠᱚ ᱫᱚᱠᱷᱚᱞ ᱞᱮᱫᱟ᱾ ᱩᱱ ᱠᱷᱚᱱ ᱜᱮ ᱵᱟᱞᱳᱪᱤᱥᱛᱟᱱ ᱨᱮᱱ ᱦᱚᱲ ᱟᱠᱚᱣᱟᱜ ᱚᱱᱟ ᱴᱚᱴᱷᱟ ᱯᱷᱩᱨᱜᱟᱹᱞ ᱦᱚᱪᱚ ᱞᱟᱹᱜᱤᱫ ᱠᱚ ᱞᱟᱹᱲᱦᱟᱹᱭ ᱟᱹᱜᱩᱭᱮᱫᱟ᱾ ᱩᱱᱠᱩ ᱠᱚ ᱠᱷᱚᱡᱽ ᱠᱟᱱᱟ ᱟᱠᱚᱣᱟᱜ ᱯᱷᱩᱨᱜᱟᱹᱞ ᱫᱤᱥᱚᱢ, ᱡᱟᱦᱟᱸ ᱯᱟᱠᱤᱥᱛᱟᱱ ᱠᱚ ᱫᱚᱠᱷᱚᱞ ᱟᱠᱟᱫᱟ᱾ ᱟᱨ ᱚᱱᱟ ᱨᱮᱱᱟᱜ ᱜᱮ ᱵᱤᱨᱩᱫᱷ ᱧᱮᱞ ᱞᱮᱱᱟ ᱡᱟᱨᱢᱟᱱᱤ ᱫᱤᱥᱚᱢ ᱨᱮᱱᱟᱜ ᱥᱟᱦᱟᱨ ᱦᱮᱱᱳᱵᱷᱟᱨ ᱨᱮᱦᱚᱸ᱾ ᱠᱤᱪᱷᱩᱜᱟᱱ ᱵᱟᱞᱳᱪ ᱥᱚᱢᱚᱨᱛᱷᱚᱠ ᱠᱚᱣᱟᱜ ᱞᱟᱹᱭ, ᱯᱟᱠᱤᱥᱛᱟᱱ ᱢᱤᱞᱤᱴᱟᱨᱤ ᱠᱮᱢᱤᱠᱮᱞ ᱚᱥᱛᱨᱚ ᱟᱨ ᱵᱤᱥ ᱧᱩ ᱫᱟᱜ ᱵᱮᱵᱚᱦᱟᱨ ᱠᱟᱛᱮ ᱥᱟᱫᱷᱟᱨᱚᱱ ᱦᱚᱲ ᱠᱚ ᱜᱚᱡ ᱠᱟᱫ ᱠᱚᱣᱟ᱾ ᱱᱚᱝᱠᱟ ᱵᱤᱨᱩᱫᱷ ᱜᱮ ᱧᱮᱞ ᱧᱟᱢ ᱮᱱᱟ ᱞᱚᱱᱰᱚᱱ ᱨᱮᱦᱚᱸ᱾ Pakistani used chemical weapons, gunship, helicopters, tanks against innocent people of Balochistan. They kill innocent people. They using chemical weapon still today. We are living in the mountain and villages. The Pakistani military poisoned our water, drinking water. So many kids are died, so many women are died, and elderly people in the village died by the poison, water poison by the Pakistani military. The issues of Balochistan is getting worse by day, worse day by day. It is become to the point of no return. Those who are peaceful protesting of their loved ones are tired now. The international community has to play their role to raise our voice for us. Human rights violation and exploitation of the resources is one of the worst case of encroachment and control. The basic human right of speech and expression and control. ᱥᱟᱹᱨᱫᱤ ᱢᱟᱦᱟ ᱦᱤᱞᱳᱜ ᱠᱷᱚᱱ ᱢᱚᱫᱽᱫᱷᱚ ᱯᱨᱚᱫᱮᱥ ᱨᱮᱭᱟᱜ ᱵᱷᱳᱯᱟᱞ ᱨᱮ ᱮᱛᱚᱦᱚᱵ ᱟᱠᱟᱱᱟ ᱯᱷᱳᱡᱤ ᱢᱮᱞᱟ᱾ ᱚᱱᱟ ᱢᱮᱞᱟ ᱩᱰᱷᱟᱹᱣ ᱥᱟᱹᱜᱩᱱ ᱠᱮᱫᱟᱭ ᱥᱤᱨᱟᱹ ᱢᱚᱱᱛᱨᱤ ᱥᱤᱵᱨᱟᱡᱽ ᱥᱤᱝ ᱪᱳᱦᱟᱱ᱾ ᱚᱱᱟ ᱢᱮᱞᱟ ᱧᱮᱞ ᱞᱟᱹᱜᱤᱫ ᱥᱟᱺᱜᱤᱧ ᱥᱟᱺᱜᱤᱧ ᱠᱷᱚᱱ ᱢᱟᱹᱱᱢᱤ ᱠᱚ ᱥᱮᱴᱮᱨ ᱟᱠᱟᱱᱟ᱾ ᱚᱱᱟ ᱫᱚ ᱪᱟᱞᱟᱜᱼᱟ 5 ᱢᱟᱦᱟ ᱞᱟᱹᱜᱤᱫ᱾ ᱚᱱᱟ ᱢᱮᱞᱟ ᱨᱮ ᱥᱤᱵᱨᱟᱡᱽ ᱥᱤᱝ ᱪᱳᱦᱟᱱ ᱯᱷᱟᱹᱫ ᱠᱚ ᱤᱫᱤ ᱠᱟᱛᱮ ᱟᱭᱢᱟ ᱠᱟᱛᱷᱟᱭ ᱢᱮᱱ ᱟᱠᱟᱫᱟ᱾ आज ये मध्य प्रदेश और भोपाल के लिए गर्व का दिन है, गौरव का दिन है कि आज फौज अपना फौजी मेला यहाँ लगा रही है। आज मैं गर्व के साथ कहता हूँ, विचार, जीवन मूल्य सब भी होने के बाद अगर हम शक्तिहीन हो तो दुनिया हमारी बात नहीं सुनती। आज मुझे कहते हुए गर्व है कि भारत की सेना दुनिया की सबसे शक्तिशाली और सक्षम सेनाओं में से है, जो सीना तान के ᱢᱤᱱᱤᱥᱴᱨᱤ ᱚᱯᱷ ᱟᱨᱵᱟᱱ ᱰᱮᱵᱷᱞᱚᱯᱢᱮᱱᱴ ᱟᱜ ᱠᱩᱨᱩᱢᱩᱴᱩ ᱛᱮ ᱥᱨᱤᱱᱚᱜᱚᱨ ᱴᱚᱴᱷᱟ ᱨᱮ ᱮᱛᱚᱦᱚᱵ ᱟᱠᱟᱱᱟ ᱥᱢᱟᱨᱴ ᱥᱤᱴᱤ ᱯᱨᱚᱡᱮᱠᱴ, ᱡᱟᱛᱮ ᱚᱱᱟ ᱴᱚᱴᱷᱟ ᱨᱮᱱ ᱢᱟᱹᱱᱢᱤ ᱠᱚ ᱥᱨᱤᱱᱚᱜᱚᱨ ᱨᱮ ᱠᱟᱹᱢᱤ ᱠᱟᱹᱥᱱᱤ ᱠᱷᱚᱱ ᱮᱛᱚᱦᱚᱵ ᱠᱟᱛᱮ ᱥᱟᱱᱟᱢ ᱞᱮᱠᱟᱱ ᱥᱩᱡᱳᱜᱽ ᱥᱩᱵᱤᱫᱷᱟ ᱠᱚ ᱧᱟᱢ ᱢᱟ᱾ ᱥᱨᱤᱱᱚᱜᱚᱨ ᱨᱮ ᱥᱢᱟᱨᱴ ᱥᱤᱴᱤ ᱦᱩᱭ ᱞᱮᱠᱷᱟᱱ ᱫᱤᱥᱚᱢ ᱫᱟᱬᱟᱱ ᱦᱚᱲ ᱠᱚᱣᱟᱜ ᱥᱨᱤᱱᱚᱜᱚᱨ ᱴᱚᱴᱷᱟ ᱦᱤᱡᱩᱜ ᱥᱮᱱᱚᱜ ᱨᱮᱭᱟᱜ ᱪᱚᱦᱚᱴ ᱦᱚᱸ ᱟᱨᱦᱚᱸ ᱡᱟᱹᱥᱛᱤᱜᱼᱟ᱾ ᱟᱨ ᱚᱱᱟ ᱠᱷᱟᱹᱛᱤᱨ ᱛᱮᱜᱮ ᱥᱨᱤᱱᱚᱜᱚᱨ ᱨᱮ ᱥᱢᱟᱨᱴ ᱥᱤᱴᱤ ᱡᱩᱛ ᱠᱟᱹᱢᱤ ᱦᱚᱨᱟ ᱟᱹᱰᱤ ᱡᱳᱨ ᱥᱳᱨ ᱛᱮ ᱮᱛᱚᱦᱚᱵ ᱟᱠᱟᱱᱟ᱾ हमारा श्रीनगर सिटी का जो हमारा शहर है, ये बेहतर बने, so that it becomes better in terms of livability, in terms of its economic ability. That's the whole idea. Infrastructure upgradation हो, यहाँ का जो इंफ्रास्ट्रक्चर है, बेसिक रोड्स का इंफ्रास्ट्रक्चर है, वो इम्प्रूव हो जाए, हमारे बाकी हेरिटेज कंजर्वेशन हो, इसी तरीके से जो हमारा रिवर है, उसकी रिवर की अपग्रेडेशन हो, रिवर का जो है, जो हमारी रिवर फ्रंट की इम्प्रूवमेंट हो, लेक्स की रिजुविनेशन हो। So broad, in one sentence, it is to improve the livability and sustainability of the city. एक होता था यहाँ पे ब्रेक, एक महीने का ब्रेक होता था, एक अराउंड 40 डेज का ब्रेक होता था, जब कोई सीमेंट का काम नहीं किया जाता था। लेकिन हमने उस ट्रेडिशन से हट के इस पीरियड में भी काम किया, सीमेंट का काम भी किया, लेकिन हमने एडवोकेट केयर लिया, एडमिक्सचर्स यूज़ किए और जो भी, मतलब हाँ, टेक्नोलॉजी के हवाले से या कोड्स के हवाले से जो भी हमें सेफ गार्ड्स लेने थे, वो हमने लिए और हम इसमें बड़े कामयाब हुए और इसकी वजह से हमें काफ़ी काम, काफ़ी, you know, time हमने बचा लिया। ᱤᱭᱩᱱᱟᱭᱴᱮᱰ ᱥᱴᱮᱴᱥ ᱥᱟᱣᱩᱛᱷ ᱠᱳᱨᱤᱭᱟ ᱢᱩᱫᱽᱨᱮ ᱢᱤᱞᱤᱴᱟᱨᱤ ᱥᱟᱹᱜᱟᱹᱭ ᱟᱹᱰᱤ ᱫᱤᱱ ᱠᱷᱚᱱ ᱜᱮ ᱧᱮᱞ ᱧᱟᱢᱚᱜ ᱠᱟᱱᱟ᱾ ᱱᱟᱣᱟ ᱛᱮ ᱟᱨᱦᱚᱸ ᱢᱤᱞᱤᱴᱟᱨᱤ ᱮᱠᱥᱟᱨᱥᱟᱭᱤᱡᱽ ᱠᱤᱱ ᱠᱚᱨᱟᱣ ᱠᱮᱫᱟ ᱵᱟᱱᱟᱨ ᱫᱤᱥᱚᱢ᱾ ᱟᱨ ᱚᱱᱟ ᱞᱟᱹᱜᱤᱫ ᱜᱮ ᱨᱟᱹᱜᱤ ᱠᱟᱱᱟᱭ ᱱᱚᱨᱛᱷ ᱠᱳᱨᱤᱭᱟ᱾ ᱟᱨ ᱚᱱᱟ ᱨᱟᱹᱜᱤ ᱛᱮᱜᱮ ᱥᱚᱨᱴ ᱨᱮᱧᱡᱽ ᱵᱮᱞᱤᱥᱴᱤᱠ ᱢᱤᱥᱟᱭᱤᱞ ᱟᱲᱟᱜ ᱠᱮᱫᱟᱭ ᱱᱚᱨᱛᱷ ᱠᱳᱨᱤᱭᱟ᱾ ᱞᱟᱹᱭ ᱜᱟᱱᱚᱜᱼᱟ, ᱦᱟᱭ ᱵᱷᱳᱞᱴᱮᱡᱽ ᱨᱟᱯᱟᱪᱟᱜ ᱪᱟᱞᱟᱜ ᱠᱟᱱᱟ ᱱᱚᱨᱛᱷ ᱠᱳᱨᱤᱭᱟ ᱟᱨ ᱭᱩᱱᱟᱭᱴᱮᱰ ᱥᱴᱮᱴᱥ ᱥᱟᱣᱩᱛᱷ ᱠᱳᱨᱤᱭᱟ ᱢᱩᱫᱽᱨᱮ᱾ ᱵᱟᱲᱟᱭ ᱧᱟᱢᱚᱜ ᱠᱟᱱᱟ, ᱡᱟᱦᱟᱸ ᱞᱮᱠᱟ ᱱᱚᱨᱛᱷ ᱠᱳᱨᱤᱭᱟ ᱱᱤᱭᱩᱠᱞᱤᱭᱟᱨ ᱚᱥᱛᱨᱚ ᱠᱚ ᱴᱮᱥᱴᱤᱝ ᱫᱟ, ᱚᱱᱟ ᱞᱟᱹᱜᱤᱫ ᱜᱮ ᱭᱩᱱᱟᱭᱴᱮᱰ ᱥᱴᱮᱴᱥ ᱟᱨ ᱱᱚᱨᱛᱷ ᱠᱳᱨᱤᱭᱟ ᱢᱩᱫᱽᱨᱮ ᱢᱤᱞᱤᱴᱟᱨᱤ ᱮᱠᱥᱟᱨᱥᱟᱭᱤᱡᱽ ᱡᱟᱹᱥᱛᱤ ᱟᱠᱟᱱᱟ᱾ ᱱᱚᱣᱟ ᱢᱤᱞᱤᱴᱟᱨᱤ ᱮᱠᱥᱟᱨᱥᱟᱭᱤᱡᱽ ᱡᱟᱦᱟᱸ ᱦᱩᱭᱮᱱᱟ, ᱚᱱᱟᱨᱮ ᱭᱩᱱᱟᱭᱴᱮᱰ ᱥᱴᱮᱴᱥ ᱠᱷᱚᱱ 28,500 ᱴᱨᱩᱯ ᱠᱚ ᱛᱟᱦᱮᱸ ᱠᱟᱱᱟ᱾ ᱴᱮᱠᱴᱤᱠᱟᱞ ᱱᱤᱭᱩᱠᱞᱤᱭᱟᱨ ᱦᱟᱢᱞᱟ ᱞᱟᱹᱜᱤᱫ ᱦᱚᱸ North Korea military exercise, cruise missile firing ᱠᱚᱨᱟᱣ ᱟᱹᱜᱩᱭᱮᱫᱟᱭ᱾ ᱢᱤᱫ ᱠᱟᱛᱷᱟ ᱛᱮ ᱞᱟᱹᱭ ᱜᱟᱱᱚᱜᱼᱟ, ᱱᱚᱨᱛᱷ ᱠᱳᱨᱤᱭᱟ ᱨᱮᱱ ᱥᱩᱯᱨᱤᱢ ᱞᱤᱰᱟᱨ ᱠᱤᱢ ᱡᱚᱝ ᱩᱱ ᱵᱤᱨᱳᱫᱷ ᱨᱮ ᱭᱩᱱᱟᱭᱴᱮᱰ ᱥᱴᱮᱴᱥ ᱱᱚᱨᱛᱷ ᱠᱳᱨᱤᱭᱟ ᱢᱤᱞᱤᱴᱟᱨᱤ ᱮᱠᱥᱟᱨᱥᱟᱭᱤᱡᱽ ᱠᱤᱱ ᱠᱚᱨᱟᱣ ᱨᱮᱦᱚᱸ ᱦᱟᱨ ᱵᱟᱭ ᱢᱟᱱᱟᱣ ᱫᱟ ᱠᱤᱢ ᱡᱚᱝ ᱩᱱ᱾ ᱢᱤᱫᱴᱤᱡ ᱠᱷᱚᱱ ᱟᱨ ᱢᱤᱫᱴᱤᱡ ᱠᱟᱛᱮ ᱢᱤᱥᱟᱭᱤᱞ ᱨᱮᱱᱟᱜ ᱴᱮᱥᱴᱤᱝ ᱠᱚᱨᱟᱣ ᱟᱹᱜᱩᱭᱮᱫ ᱠᱟᱱ ᱜᱮᱭᱟᱭ᱾ ᱟᱨ ᱢᱤᱥᱟᱭᱤᱞ ᱦᱟᱢᱞᱟ ᱛᱮ ᱭᱩᱱᱟᱭᱴᱮᱰ ᱥᱴᱮᱴᱥ ᱟᱨ ᱥᱟᱣᱩᱛᱷ ᱠᱳᱨᱤᱭᱟᱣᱟᱜ ᱟᱹᱰᱤᱜᱟᱱ ᱦᱟᱹᱱ ᱦᱩᱭ ᱫᱟᱲᱮᱭᱟᱜᱼᱟ᱾ ᱱᱚᱣᱟ ᱞᱟᱹᱜᱤᱫ ᱜᱮ ᱱᱚᱨᱛᱷ ᱠᱳᱨᱤᱭᱟ ᱵᱤᱨᱩᱫᱷ ᱨᱮ ᱥᱚᱡᱷᱮ ᱵᱟᱹᱠᱤᱱ ᱞᱟᱜᱟᱣ ᱫᱟᱲᱮᱭᱟᱜ ᱠᱟᱱᱟ ᱱᱩᱠᱤᱱ ᱫᱤᱥᱚᱢ᱾ 발사한 단거리 탄도미사일 두 발을 포착하였습니다. 북한의 탄도미사일은 각각 370여 킬로미터를 비행 후에 동해상에 탄착하였으며, 이에 대한 세부 재원과 추가적인 활동에 대해서도 한미 정보당국이 종합적으로 정밀 분석 중에 있습니다. 우리 군은 확고한 연합방위 태세 하에 진행 중인 연합훈련 워리어 실드 FTX를 강도 높게 지속 시행한 가운데, 북한의 다양한 활동에 대해 예의주시하면서 어떠한 도발에도 압도적으로 대응할 수 있는 G20 ᱨᱮᱱ ᱰᱮᱞᱤᱜᱮᱴ ᱢᱮᱱᱫᱚ ᱯᱨᱚᱛᱤᱱᱤᱫᱷᱤ ᱫᱚᱞ ᱵᱷᱟᱨᱚᱛ ᱫᱤᱥᱚᱢ ᱨᱮᱱᱟᱜ ᱟᱹᱰᱤᱜᱟᱱ ᱴᱷᱟᱶ ᱜᱮᱠᱚ ᱪᱟᱞᱟᱜ ᱠᱟᱱᱟ᱾ ᱟᱨ ᱵᱷᱟᱨᱚᱛ ᱨᱮᱱᱟᱜ ᱠᱞᱟᱭᱢᱮᱴ, ᱯᱚᱨᱤᱵᱮᱥ, ᱥᱚᱝᱥᱠᱨᱤᱛᱤ ᱤᱫᱤ ᱠᱟᱛᱮ ᱠᱚ ᱪᱚᱨᱪᱟᱭᱮᱫᱟ᱾ ᱱᱤᱭᱟᱹ ᱫᱷᱟᱣ ᱠᱚ ᱪᱟᱞᱟᱣ ᱞᱮᱱᱟ ᱜᱩᱡᱽᱨᱟᱴ ᱯᱚᱱᱚᱛ ᱨᱮᱱᱟᱜ ᱜᱟᱱᱫᱷᱤᱱᱚᱜᱚᱨ ᱨᱮ᱾ ᱟᱰᱟᱞᱟᱡᱽ ᱠᱤ ᱵᱷᱟᱵᱽ, ᱥᱚᱵᱚᱨᱢᱚᱛᱤ ᱠᱮᱱᱟᱞ ᱥᱤᱯᱷᱚᱱ ᱠᱚ ᱫᱟᱬᱟ ᱟᱹᱜᱩ ᱠᱮᱫᱟ᱾ Environment and Climate Sustainability Working Group ᱚᱱᱟ ᱡᱟᱭᱜᱟ ᱠᱚ ᱫᱟᱬᱟ ᱟᱹᱜᱩ ᱠᱮᱫᱟ᱾ ᱟᱨ ᱩᱱᱠᱩ ᱥᱟᱶᱛᱮ ᱤᱱᱰᱤᱭᱟ ᱨᱮᱱ ᱜᱟᱭᱤᱰ ᱦᱚᱸᱠᱚ ᱛᱟᱦᱮᱸ ᱠᱟᱱᱟ, ᱡᱟᱦᱟᱸᱭ ᱱᱚᱣᱟ ᱴᱩᱨᱤᱥᱴ ᱥᱯᱚᱴ ᱨᱮᱱᱟᱜ ᱱᱟᱜᱟᱢ, ᱟᱨᱠᱤᱴᱮᱠᱪᱟᱨ ᱤᱫᱤ ᱠᱟᱛᱮ ᱵᱟᱲᱟᱭ ᱦᱚᱪᱚ ᱠᱮᱫ ᱠᱚᱣᱟ ᱠᱚ᱾ ᱟᱴᱟᱞ ᱵᱨᱤᱡᱽ ᱯᱳᱥᱴ ᱦᱚᱸᱠᱚ ᱪᱟᱞᱟᱣ ᱞᱮᱱᱟ ᱱᱩᱠᱩ ᱟᱹᱢᱟᱹᱞᱤᱭᱟᱹ ᱠᱚ᱾ Practical examples of what is being done in the ground in terms of local knowledge and local initiatives and how that addresses the needs of the community that it's meant to serve. The fact that the siphon is built by Indian engineers who understand what is going on in the community as well. So that was, you know, an amazing bit of knowledge that I didn't know before, that this was completely built by local engineers. Even the stepwell, the architecture of the stepwell is amazing. And then also to see what's been done even that many years ago in terms of what needed to be done in the area and how the stepwell services the community and harvest water for the community around the stepwell. It's absolutely impressive to see first a historic example of water management very early on, and now to see this modern technological marvel is very, very interesting. And you don't always get a chance to see it and to have such a knowledgeable presentation from somebody who was involved with the project, and we really enjoyed it. Telecom technology ᱨᱮ ᱠᱣᱟᱱᱴᱟᱢ ᱴᱮᱠᱱᱳᱞᱚᱡᱤ ᱨᱮᱱᱟᱜ ᱡᱩᱜᱽ ᱦᱤᱡᱩᱜ ᱠᱟᱱᱟ ᱢᱮᱱᱛᱮ ᱞᱟᱹᱭ ᱠᱮᱫᱟᱭ ᱤᱭᱩᱱᱤᱭᱚᱱ ᱤᱱᱯᱷᱚᱨᱢᱮᱥᱚᱱ ᱴᱮᱠᱱᱳᱞᱚᱡᱤ ᱢᱤᱱᱤᱥᱴᱟᱨ ᱚᱥᱣᱤᱱᱤ ᱵᱳᱭᱥᱱᱚᱵ᱾ ᱥᱤᱠᱩᱨᱤᱴᱤ ᱠᱟᱹᱢᱤᱦᱚᱨᱟ ᱞᱟᱹᱜᱤᱫ ᱠᱣᱟᱱᱴᱟᱢ ᱴᱮᱠᱱᱳᱞᱚᱡᱤ ᱟᱹᱰᱤ ᱜᱮ ᱞᱟᱹᱠᱛᱤᱭᱟᱱ ᱠᱟᱱᱟ ᱢᱮᱱᱛᱮ ᱞᱟᱹᱭ ᱟᱠᱟᱫᱟᱭ᱾ ᱟᱨᱦᱚᱸᱭ ᱞᱟᱹᱭ ᱟᱠᱟᱫᱟ, 8 ᱥᱮᱨᱢᱟ ᱨᱮ ᱴᱮᱞᱤᱠᱚᱢ ᱥᱮᱠᱴᱚᱨ ᱟᱹᱰᱤ ᱜᱟᱱ ᱜᱮ ᱯᱟᱞᱴᱟᱣ ᱟᱠᱟᱱᱟ᱾ Quantum is the new frontier of telecom technology for the security purposes, for cryptography purposes. Lots of technical discussions will happen, many collaborations will happen, and we have today announced a hackathon for breaking the first quantum link which has been established between Sanchar Bhavan and the NIC CGO complex office. So this is now open. C-DOT will become the nodal agency, nodal organization for developing quantum communication. The entire telecom sector has totally transformed over the last 8 years. Today it is a very vibrant sector. There is a lot of confidence. New technologies are getting developed. There are telecom gear manufacturers, telecom equipment manufacturers who have started exporting in mobile phones. As you know, we are already among the top three exporters in the world. So this is a level of confidence which Prime Minister Modi ji's policies and his focus has brought in the telecom sector. ᱯᱟᱨᱚᱢᱮᱱ 23 ᱢᱟᱨᱪ ᱠᱚᱝᱜᱨᱮᱥ ᱱᱮᱛᱟ ᱨᱟᱦᱩᱞ ᱜᱟᱱᱫᱷᱤᱣᱟᱜ ᱥᱚᱝᱥᱚᱫ ᱦᱩᱫᱟᱹ ᱠᱷᱟᱨᱤᱡ ᱠᱟᱱ ᱛᱟᱭᱟ ᱟᱨ ᱚᱱᱟ ᱛᱟᱭᱚᱢ ᱵᱟᱝᱞᱳ ᱵᱟᱹᱜᱤ ᱨᱮᱭᱟᱜ ᱱᱳᱴᱤᱥ ᱦᱚᱸᱭ ᱧᱟᱢ ᱞᱮᱫᱟ᱾ 2004 ᱥᱮᱨᱢᱟ ᱠᱷᱚᱱ ᱨᱟᱦᱩᱞ ᱜᱟᱱᱫᱷᱤ ᱫᱚ ᱥᱚᱝᱥᱚᱫ ᱞᱮᱠᱟᱛᱮ ᱢᱮᱱᱟᱜ ᱟᱠᱟᱫᱮᱭᱟ ᱟᱨ ᱚᱱᱟ ᱞᱮᱠᱟ ᱛᱮᱜᱮ ᱨᱟᱡᱽᱫᱷᱟᱱᱤ ᱫᱤᱞᱞᱤ ᱨᱮᱭᱟᱜ 12 ᱱᱚᱢᱵᱚᱨ ᱛᱩᱜᱞᱚᱠ ᱨᱳᱰ ᱨᱮ ᱜᱚᱵᱷᱚᱨᱱᱢᱮᱱᱴ ᱵᱟᱝᱞᱳ ᱧᱟᱢ ᱞᱮᱫᱟᱭ᱾ ᱢᱮᱱᱠᱷᱟᱱ ᱥᱟᱝᱥᱚᱫ ᱦᱩᱫᱟᱹ ᱠᱷᱚᱱ ᱚᱪᱚᱜ ᱛᱟᱭᱚᱢ ᱢᱤᱫ ᱪᱟᱸᱫᱚ ᱢᱩᱫᱽ ᱨᱮᱜᱮ ᱚᱱᱟ ᱥᱚᱨᱠᱟᱨᱤ ᱵᱟᱝᱞᱳ ᱠᱷᱚᱱ ᱥᱟᱦᱟ ᱨᱮᱭᱟᱜ ᱱᱳᱴᱤᱥ ᱠᱚ ᱮᱢ ᱠᱟᱣᱫᱮᱭᱟ ᱞᱳᱠᱥᱚᱵᱷᱟ ᱦᱟᱣᱥᱤᱝ ᱠᱚᱢᱤᱴᱤ ᱯᱟᱦᱴᱟ ᱠᱷᱚᱱ᱾ ᱵᱤᱱᱟᱥ ᱠᱟᱞᱮ ᱵᱤᱯᱨᱤᱛ ᱵᱩᱫᱽᱫᱷᱤ, ᱵᱤᱡᱮᱯᱤ ᱴᱮᱲᱟᱝ ᱠᱟᱛᱮ ᱱᱚᱝᱠᱟ ᱠᱟᱛᱷᱟ ᱜᱮᱭ ᱢᱮᱱ ᱠᱟᱫᱟ ᱴᱤᱮᱢᱥᱤ ᱨᱮᱱ ᱞᱤᱰᱟᱨ ᱟᱨ ᱵᱟᱝ ᱢᱟᱨᱮ ᱵᱚᱞᱤᱣᱩᱰ ᱮᱠᱴᱚᱨ ᱥᱚᱛᱨᱩᱜᱷᱚᱱ ᱥᱤᱱᱦᱟ᱾ ᱨᱟᱦᱩᱞ ᱜᱟᱱᱫᱷᱤᱭᱟᱜ ᱞᱳᱠᱥᱚᱵᱷᱟ ᱰᱤᱥᱠᱣᱟᱞᱤᱯᱷᱤᱠᱮᱥᱚᱱ ᱤᱫᱤ ᱠᱟᱛᱮ ᱠᱟᱛᱷᱟᱭ ᱨᱟᱠᱟᱵ ᱞᱮᱫᱟ ᱥᱚᱛᱨᱩᱜᱷᱚᱱ ᱥᱤᱱᱦᱟ᱾ स्ट्रीट फाइटर, आज वो भी सामने आ गई हैं कि इस इशू पे सामने आई हैं, लोकतंत्र के समर्थन में सामने आई हैं। आज हमारे मित्र, इतने लोकप्रिय नेता और मुख्यमंत्री दिल्ली के केजरीवाल, वो, उनकी आपस में जो भी हो, ये इशू इतना गहरा है, इतना संगीन है, इतना ज़बरदस्त इशू है कि आज वो भी सामने आ गए हैं। तो ये तो बड़ी अच्छी पहल है, बड़ी अच्छी शुरुआत है, इसकी हम सराहना करते हैं, इसकी हम प्रशंसा करते हैं, इसके लिए हम बधाई देते हैं। और इससे हमने कहा कि इसके लिए मैं माननीय प्रधानमंत्री, अपने दोस्त, फ्रेंड ऑफ the society Narendra Modi ji का हम बहुत शुक्रिया अदा करते हैं कि अंतोगत्वा, वैसे एक तरफ से तो कहा जा सकता है हमारे दोस्तों के बारे में कि उन्होंने जो किया है वो विनाश काले विपरीत बुद्धि का एक नमूना दिखाई पड़ रहा है, लेकिन दूसरी तरफ ये भी कह सकता हूँ पॉलिटिकली इसका बहुत लाभ हो रहा है विपक्ष को। जैसा कि राहुल गांधी ने कहा, बहुत बड़ा हथियार दे दिया राहुल गांधी को, और ये हथियार ऐसा मिला है कि इससे लोकतंत्र की सिर्फ रक्षा ही नहीं होगी, बल्कि आने वाले दिनों में 100 प्लस सीट्स, 100 प्लस सीट्स, आज आप मेरी बात मान लें, या सुन लें, नोट कर लें, 100 प्लस सीट्स का इजाफा राहुल गांधी और विपक्ष को होगा। 100 प्लस सीट्स, उसमें भारत जोड़ो यात्रा भी शामिल होगी, लेकिन सबसे ज़्यादा जो, अब तो मैं नीम पे करेला नहीं कह सकता हूँ, अब कहूँगा सोने पे सुहागा। ये जो हुआ, इसीलिए मैं माननीय प्रधानमंत्री जी का और रूलिंग पार्टी के अपने फ्रेंड्स का बहुत शुक्रिया अदा करता हूँ कि भले विनाश काले विपरीत बुद्धि हुई हो, लेकिन ऐसा काम किया, कर्म किया आपने कि इसका फल आपको भुगतना पड़ेगा और विपक्ष इसका पूरा लाभ लेगा। और राहुल गांधी के ᱪᱷᱚᱛᱨᱤᱥᱜᱚᱲ ᱟᱝ ᱣᱟᱱ ᱣᱮᱵ ᱥᱮᱴᱮᱞᱟᱭᱤᱴ ᱟᱛᱮ LVM3 rocket launch ᱠᱮᱫᱟᱭ ᱤᱥᱨᱳ, ᱢᱮᱱᱫᱚ ᱤᱱᱰᱤᱭᱟᱱ ᱥᱯᱮᱥ ᱨᱤᱥᱟᱨᱪ ᱚᱨᱜᱟᱱᱟᱭᱡᱮᱥᱚᱱ᱾ ᱱᱚᱣᱟ ᱠᱟᱹᱢᱤᱦᱚᱨᱟ ᱦᱩᱭᱮᱱᱟ ᱟᱱᱫᱷᱨᱚ ᱯᱨᱚᱫᱮᱥ ᱨᱮᱱᱟᱜ ᱥᱨᱤᱦᱚᱨᱤᱠᱳᱴᱟ ᱠᱷᱚᱱ᱾ ᱱᱚᱣᱟ LVM3 rocket ᱩᱥᱩᱞᱟ 43.5 ᱢᱤᱴᱟᱨ ᱟᱨ ᱦᱟᱢᱟᱞ ᱢᱮᱱᱟᱜ ᱠᱟᱫᱟ 643 ᱴᱚᱱ᱾ ᱱᱚᱣᱟ ᱥᱮᱴᱮᱞᱟᱭᱤᱴ ᱠᱚᱫᱚ ᱫᱷᱟᱹᱨᱛᱤ ᱨᱮᱱᱟᱜ ᱚᱨᱵᱤᱴ ᱨᱮ ᱟᱹᱪᱩᱨᱚᱜᱼᱟ᱾ ᱫᱷᱟᱹᱨᱛᱤ ᱨᱮᱱᱟᱜ ᱡᱷᱚᱛᱚ ᱠᱷᱚᱱ ᱩᱥᱩᱞ ᱵᱨᱤᱡᱽ ᱵᱮᱱᱟᱜ ᱠᱟᱱᱟ ᱡᱟᱢᱢᱩ ᱠᱟᱥᱢᱤᱨ ᱨᱮ᱾ ᱨᱮᱞᱣᱮ ᱢᱤᱱᱤᱥᱴᱟᱨ ᱚᱥᱣᱤᱱᱤ ᱵᱳᱭᱥᱱᱚᱵ ᱡᱟᱢᱢᱩ ᱠᱟᱥᱢᱤᱨ ᱫᱚᱨᱟ ᱪᱟᱞᱟᱣ ᱞᱮᱱᱟᱭ᱾ ᱱᱚᱣᱟ ᱵᱨᱤᱡᱽ ᱞᱮᱠᱟᱛᱮ ᱩᱫᱷᱚᱢᱯᱩᱨ, ᱥᱨᱤᱱᱚᱜᱚᱨ ᱟᱨ ᱵᱟᱨᱟᱢᱩᱞᱟ ᱨᱮᱞ ᱞᱤᱝᱠ ᱦᱩᱭᱩᱜᱼᱟ᱾ ᱵᱤᱥᱥᱚ ᱨᱮᱱᱟᱜ ᱡᱷᱚᱛᱚ ᱠᱷᱚᱱ ᱩᱥᱩᱞ ᱵᱨᱤᱡᱽ ᱵᱮᱱᱟᱜ ᱠᱟᱱᱟ ᱱᱤᱛ ᱤᱱᱰᱤᱭᱟ ᱠᱷᱚᱱ ᱜᱮ᱾ से माननीय प्रधानमंत्री श्री नरेंद्र मोदी जी देश के कोने कोने में रेलवे का एक टोटल ट्रांसफॉर्मेटिव नेटवर्क बिछा रहे हैं, उसमें ये एक महत्वपूर्ण कड़ी है। और आज बहुत ही इम्पोर्टेंट दिन है कि चिनाब ब्रिज और बहुत सारी टनल्स जो कंप्लीशन के कगार पे है अभी और बहुत अच्छी जिसमें प्रोग्रेस हुई है। आज चिनाब ब्रिज की ट्रॉली रन हुआ और साथ ही साथ कई सारी टनल्स का इंस्पेक्शन हो रहा है, तो बहुत ही अच्छी प्रोग्रेस है। और देखो, 2014 से पहले इस इतने स्ट्रैटेजिक प्रोजेक्ट के लिए 700-800 करोड़ होते थे। मोदी जी ने आते ही इस प्रोजेक्ट के लिए एलोकेशन डबल किया, फिर और बढ़ाया और इस तरह से आज की तारीख में करीब 6000 करोड़ का एलोकेशन होता है इस प्रोजेक्ट के लिए। इंजीनियरिंग के पॉइंट ऑफ व्यू से इसमें बहुत बड़े चैलेंजेस आए। जो ब्रिज है, आपने देखा, दुनिया का सबसे बड़ा रेलवे ब्रिज है, टनल्स हैं। इन टनल्स को बनाने में बहुत डिफ़िकल्टीज आई, क्योंकि हिमालय का जो ये माउंटेन है, ये माउंटेन बहुत ही यंग माउंटेन है। इस माउंटेन की जियोलॉजी इस तरह से रहती है कि सॉइल सॉफ्ट है, तो जब टनल बनाते हैं, अगर हार्ड ग्रेनाइट होता है तो टनल बनाना बहुत आसान होता है। जब सॉफ्ट सॉइल होती है तो उसमें टनल बनाना बड़ा मुश्किल होता है। लेकिन सारी डिफ़िकल्टीज़ को पार करते हुए ये प्रोजेक्ट बहुत तेज़ी से आगे बढ़ रहा है। आशा है कि दिसंबर जनवरी में यहाँ पे ट्रेन दौड़ेगी। और कल बड़गांव, बारामूला, वहाँ का भी इंस्पेक्शन करके आए। बड़गांव में वंदे भारत की मेंटेनेंस की फैसिलिटी क्रिएट हो रही है, तो श्रीनगर में भी बहुत जल्दी वंदे भारत आएगी। सर, टनल की बात आपने की, हमने कल भी देखा था कि पहला रेल केबल ब्रिज है और अभी हमने देखा कि दुनिया का सबसे ऊंचा ब्रिज, आर्क ब्रिज, ये सब चीजें जो भारतीय रेल कर रही है, ये जो एक नया एक नमूना पेश किया जा रहा है इंजीनियरिंग का दुनिया के सामने, इसके बारे में क्या कहेंगे? जब देश में बड़े काम करने का जज्बा होता है, जब देश का नेतृत्व ऐसा होता है जो कि किसी भी चैलेंज को स्वीकार करे और उसको फेस करके आगे बढ़े, ऐसे हमारे प्रधानमंत्री श्री नरेंद्र मोदी जी का जज्बा है, ऐसा उनका संकल्प है, ऐसी उनकी इच्छा शक्ति है। ये सारे प्रोजेक्ट्स जो आप देख रहे हैं, हाईएस्ट ब्रिज हो, शानदार इतनी डिफ़िकल्ट टनल्स हो, ऊंची से ऊंची जगह पे काम हो रहा हो, हाई स्पीड रेल का बनना, ये सब मोदी जी का जो संकल्प है, उनका जो दृढ़ निश्चय है, उनकी जो डिसाइसिव लीडरशिप है, उसका नतीजा है। सर, एक सवाल और है ना, चूंकि इस प्रोजेक्ट में हम काफ़ी आगे बढ़ चुके हैं और काफ़ी स्ट्रेटेजिक लाइन भी है। दूसरा, एक रेलवे पहले भी सर्वे कर चुका है ना, लाहौल स्पीति को जोड़ने का और रोहतांग को जोड़ने का, उसमें हम कितना आगे बढ़े? इस प्रोजेक्ट को अगर हम कंप्लीट कर रहे हैं तो उसमें अब हम कैसे आगे बढ़ सकते हैं? ज़रूर, जितने भी हमारे हिमालय की वादियों में बड़े बड़े शहर हैं हमारे, उन सब शहरों को जोड़ने के लिए बहुत एक इम्पॉर्टेंट प्रोजेक्ट, बहुत इम्पॉर्टेंट एक स्ट्रैटेजी बन रही है, जिससे कि हमारे दूर दराज के क्षेत्रों के गांव भी ᱡᱟᱢᱢᱩ ᱠᱟᱥᱢᱤᱨ ᱨᱮ 370 ᱫᱷᱟᱨᱟ ᱨᱟᱠᱟᱵ ᱛᱟᱭᱚᱢ ᱥᱟᱱᱟᱢ ᱪᱤᱛᱟᱹᱨ ᱜᱮ ᱵᱚᱫᱚᱞ ᱟᱠᱟᱱᱟ᱾ ᱱᱤᱛ ᱟᱨᱦᱚᱸ ᱰᱮᱵᱷᱞᱚᱯᱢᱮᱱᱴ ᱞᱟᱹᱜᱤᱫ ᱨᱮᱞᱣᱮ ᱢᱤᱱᱤᱥᱴᱟᱨ ᱚᱥᱣᱤᱱᱤ ᱵᱳᱭᱥᱱᱚᱵ ᱡᱟᱢᱢᱩ ᱠᱟᱥᱢᱤᱨ ᱨᱮ ᱵᱚᱱᱫᱮ ᱵᱷᱟᱨᱚᱛ ᱴᱨᱮᱱ ᱮ ᱪᱟᱹᱞᱩᱭ ᱞᱟᱹᱜᱤᱫ᱾ ᱨᱮᱞᱣᱮ ᱢᱤᱱᱤᱥᱴᱟᱨ ᱚᱥᱣᱤᱱᱤ ᱵᱳᱭᱥᱱᱚᱵ ᱡᱟᱢᱢᱩ ᱠᱟᱥᱢᱤᱨ ᱴᱚᱴᱷᱟ ᱨᱮ ᱴᱨᱮᱱ ᱰᱟᱦᱟᱨ ᱟᱨ ᱣᱮᱫᱟᱨ ᱧᱮᱞᱮ ᱥᱮᱱ ᱞᱮᱱᱟ᱾ ᱚᱸᱰᱮᱱᱟᱜ ᱴᱨᱮᱱ ᱰᱟᱦᱟᱨ ᱟᱨ ᱣᱮᱫᱟᱨ ᱧᱮᱞ ᱠᱟᱛᱮ ᱞᱟᱹᱭ ᱠᱮᱫᱟᱭ, 2024 ᱥᱟᱞ ᱨᱮᱭᱟᱜ ᱟᱜᱚᱥᱴ ᱪᱟᱸᱫᱚ ᱢᱩᱫᱽ ᱨᱮᱜᱮ ᱥᱨᱤᱱᱚᱜᱚᱨ ᱵᱷᱮᱞᱤ ᱨᱮ ᱵᱚᱱᱫᱮ ᱵᱷᱟᱨᱚᱛ ᱴᱨᱮᱱ ᱪᱟᱹᱞᱩᱜᱼᱟ᱾ कश्मीर की जो स्पेशल वेदर कंडीशंस हैं, उसके हिसाब से वंदे भारत की डिज़ाइनिंग हो रही है, क्योंकि यहाँ पे पानी फ्रीज हो जाता है, यहाँ पे आपको जो इलेक्ट्रिकल सिस्टम है उसमें स्पेशल रिक्वायरमेंट होते हैं, उन सब के हिसाब से वंदे भारत की डिज़ाइनिंग हो रही है। 2024 के अगस्त तक जम्मू कश्मीर में श्रीनगर वैली में भी वंदे भारत आएगी। ᱥᱩᱭᱡᱟᱨᱞᱮᱱᱰ ᱫᱤᱥᱚᱢ ᱨᱮᱱᱟᱜ ᱥᱟᱦᱟᱨ ᱡᱮᱱᱮᱵᱷᱟ ᱨᱮ 52 ᱟᱱᱟᱜ ᱥᱮᱥᱚᱱ ᱦᱩᱭ ᱞᱮᱱᱟ ᱦᱤᱭᱩᱢᱟᱱ ᱨᱟᱭᱤᱴᱥ ᱠᱟᱣᱩᱱᱥᱤᱞ ᱯᱟᱦᱴᱟ ᱠᱷᱚᱱ᱾ ᱯᱟᱠᱤᱥᱛᱟᱱ ᱨᱮᱱᱟᱜ ᱥᱤᱱᱫᱷ ᱚᱧᱪᱚᱞ ᱨᱮ ᱢᱟᱱᱣᱟ ᱚᱫᱷᱤᱠᱟᱨ ᱤᱫᱤ ᱠᱟᱛᱮ ᱠᱟᱛᱷᱟ ᱨᱟᱠᱟᱵᱚᱜ ᱠᱟᱱᱟ ᱟᱨ ᱱᱚᱣᱟ ᱠᱟᱛᱷᱟ ᱜᱮ ᱚᱱᱟ ᱥᱮᱥᱚᱱ ᱨᱮᱠᱚ ᱨᱟᱠᱟᱵ ᱞᱮᱫᱟ ᱥᱤᱱᱫᱷ ᱨᱮᱱ ᱦᱤᱭᱩᱢᱟᱱ ᱨᱟᱭᱤᱴᱥ ᱮᱠᱴᱤᱵᱷᱤᱥᱴ ᱟᱨ ᱠᱤᱪᱷᱩᱜᱟᱱ ᱟᱹᱢᱟᱹᱞᱤᱭᱟᱹ ᱠᱚ᱾ ᱵᱟᱲᱟᱭ ᱛᱮᱱᱟᱜ ᱠᱟᱛᱷᱟ ᱠᱟᱱᱟ, ᱥᱤᱱᱫᱷ ᱫᱚ ᱫᱚᱥᱟᱨ ᱡᱷᱚᱛᱚ ᱠᱷᱚᱱ ᱢᱟᱨᱟᱝ ᱚᱧᱪᱚᱞ ᱢᱮᱱᱫᱚ ᱯᱨᱚᱫᱮᱥ ᱠᱟᱱᱟ ᱯᱟᱠᱤᱥᱛᱟᱱ ᱫᱤᱥᱚᱢ ᱨᱮᱱᱟᱜ᱾ ᱟᱨ ᱚᱱᱟ ᱫᱤᱥᱚᱢ ᱨᱮᱱᱟᱜ ᱡᱷᱚᱛᱚ ᱠᱷᱚᱱ ᱢᱟᱨᱟᱝ ᱥᱟᱦᱟᱨ ᱠᱟᱨᱟᱪᱤ ᱦᱚᱸ ᱱᱚᱣᱟ ᱚᱧᱪᱚᱞ ᱨᱮᱜᱮ ᱢᱮᱱᱟᱜ ᱟᱠᱟᱫᱟ᱾ 2017 ᱥᱟᱹᱦᱤᱛ ᱨᱮᱱᱟᱜ ᱥᱟᱨᱵᱷᱮ ᱞᱮᱠᱟᱛᱮ ᱱᱚᱣᱟ ᱚᱧᱪᱚᱞ ᱨᱮ 4,78,04,510 ᱜᱚᱴᱟᱝ ᱦᱚᱲ ᱛᱟᱦᱮᱸ ᱠᱟᱱᱟ ᱠᱚ᱾ ᱱᱤᱛ ᱱᱚᱣᱟ ᱨᱮᱱᱟᱜ ᱞᱮᱠᱷᱟ ᱟᱨᱚ ᱡᱟᱹᱥᱛᱤᱜᱼᱟ᱾ ᱟᱨ ᱚᱱᱟ ᱚᱧᱪᱚᱞ ᱨᱮ ᱥᱤᱱᱫᱷ ᱦᱚᱲ ᱠᱚ ᱪᱮᱛᱟᱱ ᱨᱮ ᱱᱟᱦᱟᱪᱟᱨ ᱪᱟᱞᱟᱜ ᱠᱟᱱᱟ ᱢᱮᱱᱛᱮ ᱜᱚᱴᱟ ᱫᱷᱟᱹᱨᱛᱤ ᱨᱮᱱ ᱟᱹᱢᱟᱹᱞᱤᱭᱟᱹ ᱠᱚ ᱴᱷᱮᱱ ᱠᱚ ᱥᱚᱫᱚᱨ ᱠᱮᱫᱟ ᱯᱷᱟᱛᱤᱢᱟ ᱜᱩᱞ, ᱢᱩᱡᱟᱯᱷᱟᱨ ᱛᱟᱞᱯᱩᱨ, ᱨᱮᱣᱟ ᱛᱷᱟᱨᱣᱟᱱᱤ, ᱥᱤᱱᱫᱷᱩ ᱨᱩᱥᱛᱟᱢᱟᱱᱤ ᱞᱮᱠᱟᱱ ᱦᱤᱭᱩᱢᱟᱱ ᱨᱟᱭᱤᱴᱥ ᱮᱠᱴᱤᱵᱷᱤᱥᱴ ᱠᱚ᱾ ᱩᱱᱠᱩᱣᱟᱜ ᱫᱟᱹᱵᱤ ᱠᱚ ᱫᱚᱦᱚ ᱟᱠᱟᱫᱟ ᱥᱤᱱᱫᱷ ᱨᱮ ᱛᱤᱨᱞᱟᱹ ᱠᱚ ᱡᱳᱨ ᱡᱚᱵᱚᱨ ᱤᱥᱞᱟᱢ ᱫᱷᱚᱨᱚᱢ ᱨᱮᱠᱚ ᱥᱮᱞᱮᱫᱮᱫ ᱠᱚᱣᱟ ᱟᱨ ᱚᱱᱟ ᱥᱟᱶᱛᱮ ᱦᱚᱲ ᱦᱚᱸᱠᱚ ᱜᱚᱡᱮᱫ ᱠᱚᱣᱟ᱾ There are issues of the minorities in Sindh as well. There are a lot of cases where the Hindu and Christian girls are being targeted. And there is also a blasphemy law against them. So, how serious is the problem of the minorities out there? I want to focus on Sindh. It's a very serious problem. When you mention blasphemy, it's crucial because in Sindh, we all Sindhis, whether we are Muslim or Hindu, we go to school and we study Islamic studies. So for arresting Sindhi people for blasphemy, it's ridiculous and it's a new thing because we are very much aware how all religions are respected and we have been living together side by side with different belief systems. So that is new, what I'm seeing, and especially Nautan Lal, a school teacher. The case was never proved, but now he is sentenced for life. The Pakistan is passing through a very difficult time. There's a political turmoil, the economic situation is not good. So do you believe that in that case, the situation in places like Sindh is becoming more worse? Yeah, I focus on Sindh and human rights violations in Sindh. The economic situation, the education, everything, the infrastructure, like A to Z, everything is, Sindhis are facing, like, so many problems. So I focus on that, and of course, I mean, Sindh has not been the focus of Pakistan, so it will always be the last. So I'm very much concerned. It's very serious, you know, and very alarming. The situation, you know, anyone can speak about any rights or something, that, you know, he is supposed to, you know, disappear. And, you know, the alarming thing is, you know, we have found, you know, a lot of Sindhi activists, bullet-ridden bodies as well. So it's really the big issue right now. Passenger ᱠᱚ ᱞᱟᱹᱜᱤᱫ ᱵᱷᱟᱨᱚᱛ ᱜᱚᱨᱚᱵᱽ ᱴᱨᱮᱱ ᱪᱟᱹᱞᱩ ᱟᱠᱟᱫᱟᱭ᱾ ᱚᱱᱟ ᱴᱨᱮᱱ ᱫᱚ ᱫᱤᱞᱞᱤ ᱨᱮᱭᱟᱜ ᱥᱟᱯᱷᱫᱟᱨᱡᱚᱝ ᱥᱴᱮᱥᱚᱱ ᱠᱷᱚᱱ ᱱᱚᱨᱛᱷ ᱤᱥᱴ ᱨᱮᱭᱟᱜ ᱜᱩᱣᱟᱦᱟᱴᱤ ᱥᱴᱮᱥᱚᱱ ᱫᱷᱟᱹᱵᱤᱡ ᱛᱮ ᱪᱟᱹᱞᱩ ᱟᱠᱟᱱᱟ᱾ ᱴᱨᱟᱵᱷᱮᱞᱤᱝ ᱯᱮᱥᱮᱧᱡᱟᱨ ᱠᱚ ᱵᱟᱦᱟ ᱮᱢ ᱠᱟᱛᱮ ᱥᱟᱹᱜᱩᱱ ᱫᱟᱨᱟᱢ ᱞᱮᱫ ᱠᱚᱣᱟ ᱠᱚ᱾ ᱱᱚᱨᱛᱷ ᱤᱥᱴ ᱤᱫᱤ ᱠᱟᱛᱮ ᱡᱟᱛᱮ ᱫᱤᱥᱚᱢ ᱦᱚᱲ ᱟᱨᱦᱚᱸ ᱡᱟᱹᱥᱛᱤ ᱠᱚ ᱵᱟᱲᱟᱭ ᱫᱟᱲᱮᱭᱟᱜ ᱢᱟ, ᱚᱱᱟ ᱞᱟᱹᱜᱤᱫ ᱜᱮ ᱱᱚᱝᱠᱟᱱ ᱠᱩᱨᱩᱢᱩᱴᱩ ᱠᱚ ᱦᱟᱛᱟᱣ ᱟᱠᱟᱫᱟ ᱵᱷᱟᱨᱚᱛ ᱥᱚᱨᱠᱟᱨ᱾ बहुत बढ़िया एक्सपीरियंस था। ट्रेन तो A1 है और ट्रेन के अंदर खाना भी A1 था और यहाँ पे आने के बाद तो मतलब बहुत अच्छा एक्सपीरियंस हो रहा है, welcome हो रहा है बहुत अच्छे से। जो ट्रेडिशनल डांस वगैरह हम लोग देख सकते हैं वो है, तो बहुत अच्छा फील हो रहा है। और गुवाहाटी स्टेशन के लिए कहना चाहूँगा कि क्लीन एंड हाइजेनिक लग रहा है। पहली बार मैं आसाम आया हूँ तो बहुत अच्छा फील हो रहा है। ये भारत गौरव ट्रेन भारत सरकार की एक विशेष ट्रेन है जो नॉर्थ ईस्ट में यात्रियों को घुमाने के लिए आई है। ये इनका पूरा प्रोग्राम 13 दिनों का है और ये 13 दिन में नॉर्थ ईस्ट के सारे स्टेट्स में जाएंगे और हर इम्पॉर्टेंट स्टेशंस पे रुकेंगे और वहाँ पर फिर रोड के द्वारा जा कर के आसपास के जो दर्शनीय स्थल हैं, टूरिस्ट प्लेसेस हैं, उसमें घूमेंगे। और हम लोग कोशिश कर रहे हैं कि इनका यह सफ़र यादगार रहे और हर तरह से ये जा कर के फिर हमारे लिए पूरे देश में ये संदेश दें कि नॉर्थ ईस्ट हिंदुस्तान का एक सबसे खूबसूरत जगह है और ज़्यादा से ज़्यादा लोग यहाँ फिर आएँ। ये ᱤᱭᱩᱱᱤᱭᱚᱱ ᱨᱳᱰ ᱴᱨᱟᱱᱥᱯᱳᱨᱴ ᱟᱨ ᱦᱟᱭᱣᱮ ᱢᱤᱱᱤᱥᱴᱟᱨ ᱱᱤᱛᱤᱱ ᱜᱟᱰᱠᱟᱨᱤ ᱥᱟᱹᱨᱫᱤ ᱢᱟᱦᱟ ᱦᱤᱞᱳᱜ ᱠᱚᱞᱭᱟᱱ ᱨᱮᱱᱟᱜ 10 ᱜᱚᱴᱟᱝ ᱯᱚᱛᱚᱱ ᱨᱮᱱᱟᱜ ᱵᱩᱱᱤᱭᱟᱫᱤ ᱞᱟ ᱠᱟᱹᱢᱤ ᱦᱚᱨᱟ ᱮᱛᱚᱦᱚᱵ ᱠᱮᱫᱟᱭ᱾ ᱱᱤᱛᱤᱱ ᱜᱟᱰᱠᱟᱨᱤ ᱡᱟᱢᱥᱮᱫᱽᱯᱩᱨ ᱨᱮᱱᱟᱜ ᱵᱤᱥᱱᱩᱯᱩᱨ ᱜᱳᱯᱟᱞ ᱰᱟᱹᱦᱤ ᱨᱮ ᱟᱭᱟᱜ ᱥᱯᱤᱪ ᱨᱮ ᱞᱟᱹᱭ ᱠᱮᱫᱟᱭ ᱡᱮ ᱟᱡ ᱴᱟᱴᱟ ᱥᱴᱤᱞ ᱥᱟᱨᱦᱟᱣ ᱮ ᱪᱟᱞᱟᱭ ᱠᱟᱱᱟᱭ, ᱪᱮᱫᱟᱜ ᱥᱮ ᱡᱟᱦᱟᱸ ᱰᱟᱦᱟᱨ ᱵᱮᱱᱟᱜᱼᱟ ᱚᱱᱟᱨᱮ ᱥᱴᱤᱞ ᱥᱞᱟᱜᱽ ᱮᱢ ᱦᱩᱭᱩᱜ ᱠᱟᱱᱟ᱾ ᱥᱟᱶᱛᱮ ᱢᱚᱱᱛᱨᱤ ᱞᱟᱹᱭ ᱠᱮᱫᱟ ᱡᱮ ᱡᱟᱢᱥᱮᱫᱽᱯᱩᱨ ᱡᱮᱜᱮᱛ ᱡᱟᱠᱟᱛ ᱠᱷᱚᱱ ᱱᱟᱯᱟᱭ ᱢᱤᱫ ᱥᱟᱦᱟᱨ ᱵᱮᱱᱟᱜᱼᱟ᱾ ᱫᱤᱥᱚᱢ ᱨᱮᱭᱟᱜ ᱯᱩᱭᱞᱩ ᱰᱚᱵᱚᱞ ᱰᱮᱠᱟᱨ ᱮᱞᱤᱵᱷᱮᱴᱮᱰ ᱠᱚᱨᱤᱰᱚᱨ ᱨᱮᱭᱟᱜ ᱵᱩᱱᱤᱭᱟᱹᱫᱤ ᱞᱟ ᱠᱟᱹᱢᱤ ᱦᱚᱨᱟ ᱮᱛᱚᱦᱚᱵ ᱠᱮᱫᱟᱭ ᱭᱩᱱᱤᱭᱚᱱ ᱢᱤᱱᱤᱥᱴᱟᱨ ᱱᱤᱛᱤᱱ ᱜᱟᱰᱠᱟᱨᱤ᱾ ᱥᱟᱶᱛᱮ ᱞᱟᱹᱭ ᱠᱮᱫᱟᱭ ᱡᱮ ᱡᱷᱟᱲᱠᱷᱚᱸᱰ ᱨᱮᱭᱟᱜ ᱥᱟᱱᱟᱢ ᱦᱚᱲ ᱠᱚᱣᱟᱜ ᱱᱤᱛ ᱟᱹᱰᱤ ᱜᱮ ᱱᱟᱯᱟᱭ ᱠᱟᱹᱢᱤ ᱦᱚᱨᱟ ᱦᱩᱭᱩᱜᱼᱟ᱾ ᱡᱟᱢᱥᱮᱫᱽᱯᱩᱨ ᱠᱷᱚᱱ ᱭᱩᱱᱤᱭᱚᱱ ᱢᱤᱱᱤᱥᱴᱟᱨ ᱱᱤᱛᱤᱱ ᱜᱟᱰᱠᱟᱨᱤ ᱡᱷᱟᱲᱠᱷᱚᱸᱰ ᱨᱮ ᱟᱨ ᱵᱟᱝ ᱡᱷᱟᱲᱠᱷᱚᱸᱰ ᱞᱟᱹᱜᱤᱫ ᱛᱮ 10 ᱜᱚᱴᱟᱝ ᱯᱚᱨᱛᱚᱱ ᱮ ᱩᱰᱟᱹᱣ ᱥᱟᱹᱜᱩᱱ ᱠᱮᱫᱟᱭ, ᱡᱟᱦᱟᱸ ᱨᱮᱭᱟᱜ ᱜᱚᱱᱚᱝ ᱦᱩᱭᱩᱜ ᱠᱟᱱᱟ 3800 ᱠᱳᱴᱤ ᱴᱟᱠᱟ᱾ ᱱᱚᱣᱟ ᱥᱟᱶ ᱥᱟᱶᱛᱮ ᱭᱩᱱᱤᱭᱚᱱ ᱢᱤᱱᱤᱥᱴᱟᱨ ᱱᱤᱛᱤᱱ ᱜᱟᱰᱠᱟᱨᱤ ᱞᱟᱹᱭ ᱠᱮᱫᱟ ᱡᱮ ᱵᱟᱨᱟᱱᱟᱥᱤ ᱦᱟᱹᱵᱤᱡ ᱛᱮ ᱡᱟᱦᱟᱸ ᱵᱟᱥ ᱡᱟᱨᱱᱤ ᱢᱮᱱᱟᱜ ᱟᱠᱟᱫᱟ, ᱚᱱᱟ ᱱᱤᱛ 3 ᱴᱟᱲᱟᱝ ᱨᱮᱜᱮ ᱯᱩᱨᱟᱹᱜᱼᱟ᱾ ᱟᱨ ᱟᱡ ᱨᱟᱸᱪᱤ ᱥᱮᱴᱮᱨ ᱨᱮᱭᱟᱜ ᱢᱤᱫᱴᱟᱝ ᱫᱟᱣ ᱮ ᱧᱟᱢ ᱟᱠᱟᱫᱟᱭ᱾ ᱟᱨ ᱱᱚᱰᱮ ᱥᱮᱴᱮᱨ ᱠᱟᱛᱮ ᱟᱡ ᱠᱚ ᱠᱩᱠᱞᱤ ᱟᱠᱟᱫᱮᱭᱟ ᱡᱮ ᱨᱟᱸᱪᱤ ᱡᱟᱢᱥᱮᱫᱽᱯᱩᱨ ᱨᱳᱰ ᱨᱮᱭᱟᱜ ᱪᱮᱫ ᱪᱤᱠᱟᱭᱮᱱᱟ, ᱢᱮᱱᱠᱷᱟᱱ ᱱᱤᱛ ᱱᱚᱣᱟ ᱠᱩᱠᱞᱤ ᱟᱨ ᱫᱚᱦᱲᱟ ᱛᱮ ᱦᱚᱲ ᱵᱟᱝ ᱠᱚ ᱠᱩᱞᱤᱭᱤᱧᱟ᱾ ᱥᱟᱶ ᱥᱟᱶᱛᱮ ᱱᱤᱛᱤᱱ ᱜᱟᱰᱠᱟᱨᱤ ᱱᱚᱣᱟ ᱦᱚᱸ ᱞᱟᱹᱭ ᱠᱮᱫᱟ ᱡᱮ ᱱᱚᱣᱟ ᱫᱚ ᱴᱨᱮᱞᱟᱨ ᱠᱟᱱᱟ, ᱯᱩᱨᱤ ᱯᱷᱤᱞᱢ ᱱᱤᱛᱚᱜ ᱵᱟᱝ ᱦᱮᱡ ᱠᱟᱱᱟ, ᱡᱟᱦᱟᱸ ᱫᱚ 2024 ᱦᱚᱛᱮᱡ ᱛᱮ ᱯᱩᱨᱟᱹ ᱦᱩᱭᱩᱜᱼᱟ᱾ ᱟᱡᱟᱜ ᱥᱯᱤᱪ ᱨᱮ ᱱᱤᱛᱤᱱ ᱜᱟᱰᱠᱟᱨᱤ ᱞᱟᱹᱭ ᱠᱮᱫᱟ ᱡᱮ ᱫᱤᱥᱚᱢ ᱨᱮᱭᱟᱜ ᱯᱩᱭᱞᱩ ᱰᱚᱵᱚᱞ ᱰᱮᱠᱟᱨ ᱮᱞᱤᱵᱷᱮᱴᱮᱰ ᱨᱳᱰ ᱢᱮᱱᱟᱜ ᱟᱠᱟᱫᱟ ᱟᱨ ᱚᱱᱟ ᱦᱚᱸ ᱨᱟᱸᱪᱤ ᱨᱮ ᱛᱮᱭᱟᱨᱚᱜ ᱠᱟᱱᱟ ᱟᱨ ᱱᱚᱣᱟ ᱨᱮᱭᱟᱜ ᱠᱟᱹᱢᱤ ᱦᱚᱨᱟ ᱦᱚᱸ ᱞᱚᱜᱚᱱ ᱦᱩᱭᱩᱜᱼᱟ᱾ ᱥᱟᱶ ᱥᱟᱶᱛᱮ ᱡᱟᱢᱥᱮᱫᱽᱯᱩᱨ ᱦᱚᱸ ᱜᱚᱴᱟ ᱡᱮᱜᱮᱛ ᱡᱟᱠᱟᱛ ᱠᱷᱚᱱ ᱥᱚᱵ ᱠᱷᱚᱱ ᱱᱟᱯᱟᱭ ᱢᱤᱫ ᱥᱟᱦᱟᱨ ᱵᱮᱱᱟᱣ ᱨᱮᱭᱟᱜ ᱦᱚᱸ ᱠᱟᱹᱢᱤ ᱦᱚᱨᱟ ᱛᱚᱸᱜᱮ ᱢᱮᱱᱟᱜ ᱟᱠᱟᱫᱟ᱾ इस झारखंड की जो तस्वीर है वो भी बदलेगी और झारखंड वासियों के लोगों की तकदीर भी बदलेगी, क्योंकि विकास तो वहीं से प्रारंभ होती है। जब तक लोगों को आने जाने की सुविधा नहीं हो, यानी रोड कनेक्टिविटी नहीं हो। और आप जिस तेजी से गडकरी जी के नेतृत्व में सड़क परिवहन का जो काम हो रहा है, मैं कह सकता हूं कि जिस प्रकार से देश के प्रधानमंत्री आदरणीय नरेंद्र मोदी जी के नेतृत्व में गडकरी जी ने, जब टेलीविजन पर भी इनकी बातों को प्रेस के साथ मुखातिब होते हैं, बातचीत करते हैं, और मैंने देखा कि इतनी सहजता और सरलता से वो बताते हैं और लक्ष्य कहाँ रखे कि भारतवर्ष की सड़क वो अमेरिका की समान होगी। तो आप सोच सकते हो कि हम देश को कहाँ ले जाना चाहते हैं, ये बिल्कुल स्पष्ट है इनकी वाणी में। और वाणी ही नहीं बल्कि वो काम को वास्तव में जमीन पर वो उतारते हैं। और मैं ये मानता हूँ कि इतना तो इन्होंने शिलान्यास और उद्घाटन कर रहे हैं आज, लेकिन हमें पूरा विश्वास है, उसके अतिरिक्त भी हम सब लोगों ने इनसे कई एक अनुरोध किए हैं, तो मुझे विश्वास है उन अनुरोध को भी निश्चित रूप से उस पर वो ध्यान देंगे और वास्तव में झारखंड में जो रोड कनेक्टिविटी है, वो अपने आप इस राज्य के विकास की वो दरवाजा को पूरी तरह से खोल देंगे। और उद्योग धंधे तभी वो पनपते हैं जब रोड कनेक्टिविटी, रेल कनेक्टिविटी, हवाई कनेक्टिविटी। ᱥᱟᱶ ᱥᱟᱶᱛᱮ ᱱᱤᱛᱤᱱ ᱜᱟᱰᱠᱟᱨᱤ ᱱᱚᱣᱟ ᱦᱚᱸ ᱞᱟᱹᱭ ᱠᱮᱫᱟ ᱡᱮ ᱡᱷᱟᱲᱠᱷᱚᱸᱰ ᱯᱚᱱᱚᱛ ᱫᱤᱥᱚᱢ ᱨᱮᱭᱟᱜ ᱩᱛᱱᱟᱹᱣ ᱞᱟᱹᱜᱤᱫ ᱛᱮ ᱟᱹᱰᱤ ᱢᱟᱨᱟᱝ ᱯᱟᱹᱣᱲᱤ ᱢᱮᱱᱟᱜ ᱟᱠᱟᱫ ᱛᱟᱭᱟ ᱟᱨ ᱫᱟᱨᱟᱭ ᱠᱟᱱ ᱚᱠᱛᱚ ᱨᱮ ᱡᱷᱟᱲᱠᱷᱚᱸᱰ ᱯᱚᱱᱚᱛ ᱨᱮ ᱱᱟᱯᱟᱭ ᱦᱚᱨ ᱰᱟᱦᱟᱨ ᱦᱚᱛᱮᱡ ᱛᱮ ᱦᱚᱲ ᱠᱚᱣᱟᱜ ᱩᱛᱱᱟᱹᱣ ᱟᱨ ᱯᱚᱱᱚᱛ ᱢᱟᱲᱟᱝᱚᱜ ᱥᱮᱫ ᱨᱮᱭᱟᱜ ᱢᱤᱫᱴᱟᱝ ᱯᱟᱹᱣᱲᱤ ᱞᱟᱦᱟᱜᱼᱟ᱾ ᱵᱟᱲᱟᱭ ᱛᱮᱱᱟᱜ ᱠᱟᱛᱷᱟ ᱠᱟᱱᱟ ᱡᱮ ᱡᱟᱢᱥᱮᱫᱽᱯᱩᱨ ᱟᱨ ᱢᱚᱦᱚᱞᱛᱟ ᱛᱟᱞᱟᱨᱮ ᱡᱟᱦᱟᱸ NH 33 ᱨᱮ 465 ᱠᱳᱴᱤ ᱴᱟᱠᱟ ᱛᱮ ᱛᱮᱭᱟᱨᱚᱜᱼᱟ ᱟᱨ ᱡᱟᱦᱟᱸ ᱫᱚ 44 ᱠᱤᱞᱳᱢᱤᱴᱟᱨ ᱦᱩᱭᱩᱜᱼᱟ᱾ ᱨᱟᱸᱪᱤ ᱠᱷᱚᱱᱟᱜ ᱥᱩᱨᱮᱱᱫᱨᱚ ᱥᱚᱨᱮᱱᱟᱜ ᱨᱤᱯᱳᱨᱴ, ᱴᱨᱟᱭᱤᱵᱽ ᱴᱤᱵᱷᱤ᱾ ᱞᱚᱠᱷᱱᱚᱣ ᱤᱭᱩᱱᱤᱵᱷᱟᱨᱥᱤᱴᱤ ᱨᱮᱱ ᱥᱤᱵᱚᱢ ᱥᱤᱝ ᱧᱩᱛᱩᱢᱟᱱ ᱢᱤᱫᱴᱟᱝ ᱯᱟᱹᱴᱷᱩᱣᱟᱹ 200 ᱠᱮᱡᱤ ᱛᱷᱟᱨᱢᱳᱠᱚᱞ ᱛᱮ ᱧᱩᱛᱩᱢᱟᱱ ᱜᱟᱹᱰᱤ ᱵᱩᱜᱟᱴᱤ ᱴᱟᱭᱤᱯ ᱢᱤᱫᱴᱟᱝ ᱵᱷᱤᱱᱴᱮᱡᱽ ᱠᱟᱨ ᱛᱮᱭᱟᱨ ᱟᱠᱟᱫᱟᱭ᱾ ᱱᱚᱝᱠᱟᱱ ᱱᱟᱯᱟᱭ ᱠᱟᱨ ᱮ ᱛᱮᱭᱟᱨ ᱠᱟᱛᱮ ᱤᱭᱩᱱᱤᱵᱷᱟᱨᱥᱤᱴᱤ ᱚᱛᱷᱚᱨᱤᱴᱤ ᱥᱟᱶᱛᱮ ᱜᱚᱴᱟ ᱫᱤᱥᱚᱢ ᱨᱮᱱ ᱢᱟᱹᱱᱢᱤ ᱥᱟᱨᱦᱟᱣ ᱠᱚ ᱪᱟᱞᱟᱭ ᱠᱟᱱᱟ᱾ ᱵᱟᱲᱟᱭ ᱧᱟᱢᱚᱜ ᱠᱟᱱᱟ, ᱚᱱᱟ ᱠᱟᱨ ᱡᱩᱛ ᱛᱮ 40 ᱠᱷᱚᱱ 45 ᱦᱟᱡᱟᱨ ᱴᱟᱠᱟ ᱠᱷᱚᱨᱚᱪ ᱠᱟᱱ ᱛᱟᱭᱟ᱾ ᱯᱟᱹᱴᱷᱩᱣᱟᱹ ᱱᱚᱝᱠᱟᱱ ᱱᱟᱯᱟᱭ ᱠᱚᱱᱥᱮᱯᱴ ᱛᱮ ᱠᱟᱨ ᱮ ᱛᱮᱭᱟᱨ ᱠᱟᱛᱮ ᱤᱱᱰᱤᱭᱟᱱ ᱵᱩᱠ ᱚᱯᱷ ᱨᱮᱠᱚᱨᱰᱥ, ᱚᱱᱟ ᱥᱟᱶᱛᱮ International Book of Records, Asia Book of Records ᱥᱤᱨᱯᱟᱹ ᱦᱚᱸᱭ ᱧᱟᱢ ᱟᱠᱟᱫᱟ᱾ गाड़ी जो थर्माकोल में बनी है, इसका उद्देश्य था कि भारत में इसका एक जो मॉडल है, उसका रेप्लिका प्रेजेंट करें। तो इसमें 200 किलो थर्माकोल से एक कार बनी है। और ये 1927 में ये बुगाटी की तरफ से ये बस पांच कारें बनी थी। तो इस समय, वर्तमान समय में ये लंदन के बुगाटी म्यूजियम में बस एक कार रखी हुई है और चार कारों का कुछ पता नहीं है। तो अपने विश्वविद्यालय के फाइन आर्ट फैकल्टी में हमारे म्यूजियम है, तो उस म्यूजियम में रखने का उद्देश्य था इसका। तो यही सर कार, जो विंटेज कार है, ये बुगाटी टाइप 41, ये बन के तैयार। ᱫᱩᱵᱟᱭ ᱠᱷᱚᱱ ᱢᱩᱢᱵᱟᱭ ᱪᱟᱞᱟᱜ ᱚᱠᱛᱚ ᱤᱱᱰᱤᱜᱳ ᱯᱷᱞᱟᱭᱤᱴ ᱨᱮ ᱵᱟᱨᱭᱟ ᱢᱟᱹᱱᱢᱤ ᱯᱟᱹᱣᱨᱟᱹ ᱧᱩ ᱠᱟᱛᱮ ᱢᱟᱹᱱᱢᱤ ᱠᱚ ᱥᱟᱶ ᱵᱟᱹᱲᱤᱡ ᱠᱤᱱ ᱵᱮᱵᱚᱦᱟᱨ ᱞᱮᱫᱟ᱾ ᱩᱱ ᱚᱠᱛᱚ ᱯᱷᱞᱟᱭᱤᱴ ᱭᱟᱛᱨᱤ ᱠᱚ ᱥᱤᱠᱩᱨᱤᱴᱤ ᱴᱷᱮᱱ ᱠᱚ ᱞᱟᱹᱭ ᱠᱮᱫ ᱛᱮ ᱢᱩᱢᱵᱟᱭ ᱯᱩᱞᱤᱥ ᱵᱟᱨ ᱦᱚᱲ ᱠᱚ ᱮᱨᱮᱥᱴ ᱞᱮᱫ ᱠᱤᱱᱟ᱾ ᱯᱷᱞᱟᱭᱤᱴ ᱨᱮᱱ ᱟᱹᱢᱟᱹᱞᱤ ᱠᱚᱣᱟᱜ ᱠᱟᱛᱷᱟ ᱞᱮᱠᱟᱛᱮ ᱵᱟᱲᱟᱭᱚᱜ ᱠᱟᱱᱟ, ᱵᱟᱨᱭᱟ ᱢᱟᱹᱱᱢᱤ ᱫᱚ ᱯᱷᱞᱟᱭᱤᱴ ᱨᱮ ᱫᱩᱲᱩᱵ ᱠᱟᱛᱮ ᱜᱮ ᱯᱟᱹᱣᱨᱟᱹ ᱠᱤᱱ ᱧᱩᱭᱮᱫ ᱛᱟᱦᱮᱸᱫ᱾ ᱟᱨ ᱚᱱᱟ ᱠᱟᱛᱷᱟ ᱤᱱᱰᱤᱜᱳ ᱯᱷᱞᱟᱭᱤᱴ ᱨᱮᱱ ᱟᱹᱢᱟᱹᱞᱤᱭᱟᱹ ᱠᱚ ᱵᱟᱲᱟᱭ ᱠᱮᱫ ᱛᱮ ᱢᱩᱢᱵᱟᱭ ᱯᱩᱞᱤᱥᱟᱜ ᱛᱤᱨᱮ ᱵᱟᱨ ᱦᱚᱲ ᱠᱚ ᱮᱨᱮᱥᱴ ᱦᱚᱪᱚ ᱠᱮᱫ ᱠᱤᱱᱟ᱾ ᱢᱮᱱᱠᱷᱟᱱ ᱩᱱᱠᱤᱱ ᱪᱮᱛᱟᱱ ᱨᱮ ᱢᱟᱨᱟᱝ ᱠᱮᱥ ᱵᱟᱝ ᱞᱟᱜᱟᱣ ᱞᱮᱱᱛᱮ ᱛᱷᱟᱱᱟ ᱠᱷᱚᱱ ᱜᱮᱠᱚ ᱟᱲᱟᱜ ᱠᱮᱫ ᱠᱤᱱᱟ ᱩᱱᱠᱤᱱ ᱵᱟᱨ ᱦᱚᱲ᱾ ᱥᱟᱹᱜᱩᱱ ᱢᱟᱦᱟ ᱦᱤᱞᱳᱜ ᱞᱟᱫᱟᱠᱷ ᱞᱮ ᱦᱚᱱᱚᱛ ᱨᱮᱭᱟᱜ ᱴᱩᱨᱴᱩᱠ ᱴᱚᱴᱷᱟ ᱨᱮᱱ ᱢᱟᱹᱱᱢᱤ ᱠᱚ ᱱᱚᱨᱩᱡᱽ ᱯᱨᱳᱜᱨᱟᱢ ᱠᱚ ᱥᱟᱵ ᱥᱟᱯᱲᱟᱣ ᱞᱮᱫ ᱛᱟᱦᱮᱸᱫ᱾ ᱚᱱᱟ ᱯᱨᱳᱜᱨᱟᱢ ᱨᱮ ᱟᱹᱰᱤᱜᱟᱱ ᱢᱟᱹᱱᱢᱤ ᱴᱟᱢᱟᱠ ᱨᱩ ᱠᱟᱛᱮ ᱠᱚ ᱮᱱᱮᱡ ᱥᱮᱨᱮᱧ ᱠᱮᱫᱟ᱾ ᱚᱱᱟ ᱯᱨᱳᱜᱨᱟᱢ ᱨᱮᱭᱟᱜ ᱯᱨᱚᱫᱷᱟᱱ ᱟᱠᱚᱨᱥᱚᱱ ᱛᱟᱦᱮᱸ ᱠᱟᱱᱟ ᱮᱜᱽ ᱯᱷᱟᱭᱤᱴ᱾ ᱵᱟᱲᱟᱭᱚᱜ ᱠᱟᱱᱟ, ᱚᱱᱟ ᱯᱨᱳᱜᱨᱟᱢ ᱫᱚ ᱱᱚᱨᱩᱡᱽ ᱵᱚᱥᱚᱱᱛᱚ ᱨᱮᱭᱟᱜ ᱯᱳᱭᱞᱳ ᱫᱤᱱ ᱦᱩᱭᱩᱜᱼᱟ ᱟᱨ ᱚᱱᱟ ᱛᱮᱜᱮ ᱚᱱᱟ ᱴᱚᱴᱷᱟ ᱨᱮᱱ ᱢᱟᱹᱱᱢᱤ ᱠᱚ ᱱᱚᱨᱩᱡᱽ ᱵᱚᱥᱚᱱᱛᱚ ᱨᱮᱭᱟᱜ ᱯᱳᱭᱞᱳ ᱫᱤᱱ ᱵᱩᱨᱩ ᱨᱮ ᱥᱮᱱ ᱠᱟᱛᱮ ᱥᱮᱸᱜᱮᱞ ᱡᱩᱞ ᱠᱟᱛᱮ ᱴᱟᱢᱟᱠ ᱨᱩ ᱠᱟᱛᱮ ᱮᱱᱮᱡ ᱥᱮᱨᱮᱧ ᱛᱟᱞᱟᱛᱮ ᱚᱱᱟ ᱢᱟᱦᱟ ᱠᱚ ᱯᱟᱞᱟᱣᱟ᱾ नवरोज़ जो है, हम बहुत सालों से जो है मनाते हुए आ रहे हैं। नवरोज़ जो है हमारे लिए एक नया साल है, जहाँ पे एक नया मौसम बहार है, जिसमें हम इस तरीके से जो है आम सब लोग मिलके, नौजवान, बच्चे, बूढ़े, माँ, बहन सब मिलके जो है मनाते हैं। तो ये नवरोज़ जो है हम जो है इसलिए मनाते हैं ताकि आने वाले दिनों में जो है हमें खुशी मिले और हमारी जो खेत वगैरह है उसमें फल फूले और हमारी ज़िंदगी जो है और आसान हो। इस खुशी में जो है हम ये नवरोज़ मनाते हैं, हर साल इसको मनाते हुए आ रहे हैं। ᱠᱚᱝᱜᱨᱮᱥ ᱟᱹᱜᱩᱣᱟᱱ ᱨᱟᱦᱩᱞ ᱜᱟᱱᱫᱷᱤ ᱯᱟᱦᱴᱟ ᱠᱷᱚᱱ 2019 ᱨᱮ ᱢᱳᱫᱤ ᱥᱟᱨᱱᱮᱢ ᱤᱫᱤ ᱠᱟᱛᱮ ᱡᱟᱦᱟᱸ ᱨᱚᱲ ᱞᱮᱫᱟᱭ, ᱚᱱᱟ ᱨᱮᱱᱟᱜ ᱢᱟᱢᱞᱟ ᱠᱳᱨᱴ ᱨᱮ ᱦᱮᱡ ᱞᱮᱱᱟ ᱟᱨ ᱚᱱᱟ ᱨᱮᱱᱟᱜ ᱨᱟᱭ ᱦᱚᱸᱠᱚ ᱮᱢ ᱞᱮᱫᱟ᱾ ᱠᱳᱨᱴ 2 ᱥᱮᱨᱢᱟ ᱨᱮᱱᱟᱜ ᱥᱟᱡᱟ ᱠᱚ ᱛᱚᱞ ᱠᱟᱣᱫᱮᱭᱟ ᱨᱟᱦᱩᱞ ᱜᱟᱱᱫᱷᱤ ᱪᱮᱛᱟᱱ ᱨᱮ᱾ ᱢᱮᱱᱠᱷᱟᱱ ᱤᱱᱟᱹ ᱛᱟᱭᱚᱢ ᱜᱮ ᱨᱟᱦᱩᱞ ᱜᱟᱱᱫᱷᱤ ᱫᱚ 30 ᱢᱟᱦᱟ ᱞᱟᱹᱜᱤᱫ ᱵᱮᱞ ᱦᱚᱸᱭ ᱧᱟᱢ ᱞᱮᱫᱟ᱾ ᱨᱟᱦᱩᱞ ᱜᱟᱱᱫᱷᱤ ᱥᱟᱡᱟ ᱛᱚᱞ ᱛᱟᱭᱚᱢ ᱡᱷᱟᱲᱠᱷᱚᱸᱰ ᱨᱮᱱᱟᱜ ᱵᱤᱫᱷᱟᱱ ᱥᱚᱵᱷᱟ ᱨᱮ ᱠᱚᱝᱜᱨᱮᱥ ᱠᱚᱣᱟᱜ ᱨᱟᱯᱟᱪᱟᱜ ᱧᱮᱞ ᱧᱟᱢ ᱞᱮᱱᱟ᱾ ᱱᱤᱛ ᱮᱢᱯᱤ ᱦᱩᱫᱟᱹ ᱠᱷᱚᱱ ᱥᱟᱥᱯᱮᱱᱰ ᱨᱮ ᱢᱮᱱᱟᱜ ᱟᱠᱟᱫᱮᱭᱟ ᱨᱟᱦᱩᱞ ᱜᱟᱱᱫᱷᱤ᱾ ᱠᱚᱝᱜᱨᱮᱥ ᱯᱟᱨᱴᱤ ᱨᱤᱱᱤᱡ ᱢᱟᱨᱟᱝ ᱟᱹᱜᱩᱣᱟᱹᱱ ᱨᱟᱦᱩᱞ ᱜᱟᱱᱫᱷᱤ 2019 ᱨᱮ ᱢᱳᱫᱤᱭᱟᱜ ᱥᱟᱨᱱᱮᱢ ᱤᱫᱤ ᱠᱟᱛᱮ ᱡᱟᱦᱟᱸ ᱟᱡ ᱠᱟᱛᱷᱟᱭ ᱞᱟᱹᱭ ᱞᱮᱜᱼᱟ, ᱱᱚᱣᱟ ᱵᱟᱵᱚᱛ ᱛᱮ ᱛᱤᱦᱤᱧ ᱥᱩᱨᱟᱛ ᱠᱳᱨᱴ ᱟᱡᱟᱜ ᱯᱷᱮᱥᱞᱟᱭ ᱥᱚᱫᱚᱨ ᱠᱮᱫᱟᱭ, ᱡᱟᱦᱟᱸ ᱨᱮ ᱠᱳᱨᱴ ᱨᱟᱦᱩᱞ ᱜᱟᱱᱫᱷᱤ ᱫᱳᱥᱤ ᱧᱟᱢ ᱠᱟᱛᱮ 2 ᱥᱮᱨᱢᱟ ᱨᱮᱭᱟᱜ ᱥᱟᱡᱟᱭ ᱛᱚᱞ ᱠᱮᱫ ᱛᱟᱭᱟᱭ᱾ ᱢᱮᱱᱠᱷᱟᱱ ᱩᱱᱤ ᱱᱚᱣᱟ ᱢᱟᱢᱞᱟ ᱨᱮ ᱞᱚᱜᱚᱱ ᱜᱮ ᱵᱮᱞ ᱮ ᱧᱟᱢ ᱠᱮᱫᱟᱭ᱾ ᱠᱳᱨᱴ ᱯᱟᱦᱴᱟ ᱠᱷᱚᱱᱟᱜ ᱨᱟᱦᱩᱞ ᱜᱟᱱᱫᱷᱤᱭᱟᱜ ᱥᱟᱡᱟ ᱛᱚᱞ ᱛᱟᱭᱚᱢ ᱜᱮ ᱨᱟᱦᱩᱞ ᱜᱟᱱᱫᱷᱤ ᱟᱡᱟᱜ ᱴᱩᱭᱤᱴ ᱨᱮ ᱯᱳᱥᱴ ᱠᱮᱫᱟ ᱡᱮ, "मेरा धर्म सत्य और अहिंसा पर आधारित है। सत्य मेरा भगवान है, अहिंसा उसे पाने का साधन है।" ᱵᱟᱲᱟᱭ ᱛᱮᱱᱟᱜ ᱠᱟᱛᱷᱟ ᱠᱟᱱᱟ ᱡᱮ ᱵᱤᱡᱮᱯᱤ ᱨᱮᱱ ᱵᱤᱫᱷᱟᱭᱚᱠ ᱟᱨ ᱵᱟᱝ ᱜᱩᱡᱽᱨᱟᱴ ᱨᱮᱱ ᱢᱟᱨᱮ ᱢᱚᱱᱛᱨᱤ ᱯᱩᱨᱱᱮᱥ ᱢᱳᱫᱤᱭᱟᱜ ᱨᱟᱦᱩᱞ ᱜᱟᱱᱫᱷᱤ ᱵᱤᱨᱩᱫᱷ ᱛᱮ ᱢᱟᱱᱦᱟᱱᱤ ᱨᱮᱭᱟᱜ ᱢᱟᱢᱞᱟ ᱫᱟᱨᱡᱽ ᱞᱮᱫᱟᱭ᱾ ᱚᱱᱟᱨᱮ ᱟᱨᱳᱯ ᱛᱟᱦᱮᱸ ᱠᱟᱱᱟ ᱡᱮ ᱨᱟᱦᱩᱞ ᱜᱟᱱᱫᱷᱤ ᱫᱚ ᱢᱳᱫᱤᱭᱟᱜ ᱥᱟᱨᱱᱮᱢ ᱵᱮᱵᱷᱟᱨ ᱠᱟᱛᱮ ᱵᱟᱹᱲᱤᱡ ᱴᱤᱯᱯᱚᱱᱤ ᱠᱚᱨᱟᱣ ᱠᱟᱫᱟᱭ᱾ ᱥᱩᱨᱟᱛ ᱠᱳᱨᱴ ᱨᱟᱦᱩᱞ ᱜᱟᱱᱫᱷᱤ ᱥᱟᱡᱟ ᱛᱚᱞ ᱠᱮᱫ ᱛᱟᱭᱚᱢ ᱡᱷᱟᱲᱠᱷᱚᱸᱰ ᱵᱤᱫᱷᱟᱱ ᱥᱚᱵᱷᱟ ᱨᱮ ᱛᱤᱦᱤᱧ ᱥᱟᱛᱛᱟ ᱟᱨ ᱵᱤᱯᱚᱠᱥ ᱨᱮ ᱟᱹᱜᱩᱣᱟᱹᱱ ᱠᱚ ᱛᱟᱞᱟᱨᱮ ᱨᱟᱯᱟᱪᱟᱜ ᱥᱤᱨᱡᱟᱹᱣ ᱞᱮᱱᱟ ᱟᱨ ᱱᱚᱣᱟ ᱢᱟᱢᱞᱟ ᱤᱫᱤ ᱠᱟᱛᱮ ᱠᱚᱝᱜᱨᱮᱥ ᱟᱨ ᱡᱮᱮᱢᱮᱢ ᱵᱤᱫᱷᱟᱭᱚᱠ ᱵᱮᱞ ᱨᱮ ᱥᱮᱴᱮᱨ ᱠᱟᱛᱮ ᱵᱤᱡᱮᱯᱤ ᱵᱤᱫᱷᱟᱭᱚᱠ ᱠᱚᱣᱟᱜ ᱵᱤᱨᱩᱫᱷ ᱨᱮ ᱟᱠᱚ ᱠᱚ ᱱᱟᱨᱟᱵᱟᱡᱤ ᱠᱚ ᱠᱚᱨᱟᱣᱮᱫ ᱠᱟᱱ ᱛᱟᱦᱮᱱᱟ᱾ अब जो हुआ है, न्यायालय का आदेश है, लेकिन ये कहीं से भी अब नहीं कहा जाएगा, तो हमारे जो अपना वक्तव्य देने की, अपने बोलने की आज़ादी पर एक तरह से कुठाराघात है, लेकिन न्यायालय का जब आदेश हुआ तो न्यायालय के आदेश का हम सम्मान करते हैं, लेकिन हमारे संविधान में जो बातें कही गई हैं, हमारे लोकतंत्र में जो बातें हैं, उसके अनुरूप जैसी मेरी जानकारी है कि किसी को इस देश में अपनी बात रखने की आज़ादी है और इस पर एक कुठाराघात है। साफ साफ शब्दों में कह सकता हूँ कि कोर्ट के निर्णय पर तो कोई टिप्पणी नहीं करना चाहता, लेकिन जो देश में चल रहा है वो जनता देख रही है। हिटलरशाही, तानाशाही, और आप कह सकते हैं कि अब कोई किसी के विरुद्ध अगर आवाज़ उठाए तो उस आवाज़ को दबाने के लिए भारतीय जनता पार्टी, इनकी सरकार किसी हद तक जा सकती है, यह प्रमाणित कर दिया है कि एक साजिश रच करके केवल एक व्यक्ति जो भारतीय जनता पार्टी के विरोध में, प्रधानमंत्री के विरोध में, गृह मंत्री के विरोध में, उनके करतूतों के विरोध में आवाज़ उठाने वाला श्री राहुल गांधी है, उन्हें साजिश के तहत फंसाया जा रहा है। पूरे देश के कई कोर्ट में जाकर के उनके विरुद्ध केस किया गया और ये केवल एक साजिश है और उस साजिश को फिर अंत तक, इस रूप तक ले जाना चाहते हैं, इस दूरी तक पहुंचाना चाहते हैं कि वो आवाज़ बंद हो जाए। लेकिन वो आवाज़ बंद होने वाला नहीं है, वो आवाज़ और जोर पकड़ेगा। यह लोकतंत्र भारत के, कोई इस लोकतंत्र की हत्या कर नहीं सकता। इन हत्यारों को जो लोकतंत्र की हत्या करना चाहता है, जनता उसे जवाब देगी। कांग्रेस इसके लिए आंदोलनरत है और उसी का एक उदाहरण आज विधानसभा में। पॉलिटिशियन होने के नाते हम सदन में आते हैं या हम कहीं बाहर रहते हैं तो हम चीज़ों के खिलाफ बोलना चाहते हैं, जो जनता के खिलाफ चीज़ें हैं उनके खिलाफ हम आवाज़ उठाना चाहते हैं। और इस तरह से अगर माननीय सदस्यों की सदस्यता जा सकती है तब किसको हिम्मत होगा कि सही चीज़ के लिए लड़ाई भी लड़े? ये तो बड़ा सेटबैक है 2024 के पार्लियामेंट्री इलेक्शन से। सेटबैक है कि नहीं ये तो आने वाला समय बताएगा, मगर अब पूरे देश को भी इस चीज़ को गंभीरता से लेना चाहिए कि स्लोली, धीरे धीरे, ग्रेजुअली जो कॉन्स्टिट्यूशंस में दिए हुए हमें अधिकार है, जो प्रिएम्बल में मेंशन किए गए चीज़ें हैं, उसका हनन किया जा रहा है। की हो चाहे किसी को भी करने की हो, कोई नैतिक अधिकार नहीं है। राहुल गांधी जी ने जिस तरह से अमर्यादित टिप्पणी की थी पूरे मोदी समाज को लेकर, और माननीय कोर्ट ने जिस तरह से सज़ा सुनाई है, इस सज़ा का हम लोग स्वागत करते हैं, ताकि इस तरह का मानहानि का मुकदमा आगे भी दर्ज हो और इस तरह से कोई दुस्साहस नहीं करे किसी समाज को अपमानित करने का। न्यायालय के विद्वान न्यायाधीश ने जो अपना जजमेंट दिए हैं, उस पर किसी को टिप्पणी करने का अधिकार नहीं है। उनका सोच क्या है, किस ग्राउंड पर दिए हैं, यह तो आने वाला भविष्य में सब कुछ जानकारी मिल जाएगी, लेकिन उस पर हम लोग, पार्टी, हमारे एनसीपी कोई भी टिप्पणी देना उचित नहीं समझती। ᱠᱚᱝᱜᱨᱮᱥ ᱨᱤᱱᱤᱡ ᱢᱟᱨᱟᱝ ᱟᱹᱜᱩᱣᱟᱹᱱ ᱨᱟᱦᱩᱞ ᱜᱟᱱᱫᱷᱤ ᱥᱟᱡᱟ ᱛᱚᱞ ᱠᱮᱫ ᱛᱟᱭᱚᱢ ᱜᱚᱴᱟ ᱫᱤᱥᱚᱢ ᱨᱮᱱ ᱜᱮ ᱠᱚᱝᱜᱨᱮᱥ ᱟᱹᱜᱩᱣᱟᱹᱱ ᱠᱚ ᱵᱤᱡᱮᱯᱤ ᱵᱤᱨᱩᱫᱽ ᱨᱮ ᱟᱹᱲᱤᱥ ᱠᱚ ᱥᱚᱫᱚᱨ ᱟᱠᱟᱫᱟ᱾ ᱥᱟᱶ ᱥᱟᱶᱛᱮ ᱟᱠᱚᱣᱟᱜ ᱞᱟᱹᱭ ᱡᱮ ᱵᱤᱡᱮᱯᱤ ᱥᱚᱨᱠᱟᱨ ᱫᱚ ᱨᱟᱦᱩᱞ ᱜᱟᱱᱫᱷᱤ ᱛᱟᱦᱮᱱ ᱦᱚᱪᱚ ᱞᱟᱹᱜᱤᱫ ᱛᱮ ᱟᱨ ᱵᱟᱝ ᱨᱟᱦᱩᱞ ᱜᱟᱱᱫᱷᱤ ᱨᱟᱡᱽᱟᱹᱨᱤ ᱠᱚ ᱚᱪᱚᱜ ᱞᱟᱹᱜᱤᱫ ᱛᱮ ᱟᱠᱚᱣᱟᱜ ᱱᱚᱣᱟ ᱯᱞᱟᱱᱤᱝ ᱠᱟᱱ ᱛᱟᱠᱚᱣᱟ᱾ ᱨᱟᱸᱪᱤ ᱠᱷᱚᱱᱟᱜ ᱥᱩᱨᱮᱱᱫᱨᱚ ᱥᱚᱨᱮᱱᱟᱜ ᱨᱤᱯᱳᱨᱴ, ᱴᱨᱟᱭᱤᱵᱽ ᱴᱤᱵᱷᱤ᱾ ᱫᱤᱞᱞᱤ ᱨᱮᱱ ᱥᱤᱨᱟᱹ ᱢᱚᱱᱛᱨᱤ ᱚᱨᱵᱤᱱᱫ ᱠᱮᱡᱨᱤᱣᱟᱞ ᱞᱟᱹᱭ ᱠᱮᱫᱟᱭ, ᱟᱢ ᱟᱫᱢᱤ ᱯᱟᱨᱴᱤ ᱥᱚᱨᱠᱟᱨ ᱭᱚᱢᱩᱱᱟᱭ ᱥᱟᱯᱷᱟᱭᱟ ᱦᱤᱡᱩᱜ ᱠᱟᱱ ᱫᱤᱞᱞᱤ ᱵᱤᱫᱷᱟᱱ ᱥᱚᱵᱷᱟ ᱵᱟᱪᱷᱱᱟᱣ ᱞᱟᱦᱟ ᱨᱮᱜᱮ᱾ ᱯᱨᱮᱥ ᱠᱚᱱᱯᱷᱟᱨᱮᱱᱥ ᱛᱟᱞᱟᱛᱮ ᱞᱟᱹᱭ ᱠᱮᱫᱟᱭ, ᱛᱩᱨᱩᱭ ᱜᱚᱴᱟᱝ ᱯᱚᱭᱮᱱᱴ ᱠᱚ ᱥᱟᱵ ᱨᱟᱠᱟᱵ ᱟᱠᱟᱫᱟ ᱱᱚᱣᱟ ᱠᱟᱹᱢᱤ ᱦᱚᱨᱟ ᱥᱟᱯᱲᱟᱣ ᱞᱟᱹᱜᱤᱫ, ᱟᱨ ᱤᱱᱟᱹ ᱛᱟᱭᱚᱢ ᱜᱮ ᱚᱱᱟ ᱱᱟᱹᱭ ᱨᱮᱜᱮ ᱥᱟᱱᱟᱢ ᱦᱚᱲ ᱥᱟᱞᱟᱜ ᱛᱩᱯᱩᱱᱟᱭ ᱢᱮᱱᱛᱮ ᱞᱟᱹᱭ ᱠᱮᱫᱟᱭ ᱚᱨᱵᱤᱱᱫ ᱠᱮᱡᱨᱤᱣᱟᱞ᱾ मैंने आपको एक प्रॉमिस किया हुआ है कि अगले चुनाव के पहले आपके साथ यमुना में डुबकी लगाऊंगा, वो कर दूंगा पूरा। अगले चुनाव? हाँ, अगले 2025 का जो चुनाव है। सर, यमुना से रिलेटेड है, 6.0 एक्शन प्लान है। ये एक्शन प्लान रिएक्शन में होगा या ये यमुना एक्शन प्लान बनता ही रहेगा? क्योंकि हम देख रहे हैं इतने सालों से, आपकी सरकार से पहले भी था, आपके सामने भी बन चुका, यमुना साफ कब होगी? मैंने आपको बता दिया, 2025 तक हो जाएगी। अभी अभी बोला, 2025 के चुनाव के पहले आप सबको लेके डुबकी लगवा के लाऊंगा। ᱥᱟᱹᱜᱩᱱ ᱢᱟᱦᱟ ᱦᱤᱞᱳᱜ ᱡᱚᱢᱢᱩ ᱠᱟᱥᱢᱤᱨ ᱨᱮᱭᱟᱜ ᱠᱟᱴᱩᱣᱟ ᱴᱚᱴᱷᱟ LOC ᱢᱮᱱᱫᱚ ᱞᱟᱭᱤᱱ ᱚᱯᱷ ᱠᱚᱱᱴᱨᱳᱞ ᱥᱩᱨ ᱨᱮ ᱟᱹᱰᱤ ᱵᱚᱛᱚᱨᱟᱱ ᱵᱞᱟᱥᱴ ᱦᱩᱭ ᱟᱠᱟᱱᱟ᱾ ᱚᱱᱟ ᱜᱷᱚᱴᱚᱱ ᱦᱩᱭ ᱛᱟᱭᱚᱢ LOC ᱴᱚᱴᱷᱟ ᱥᱩᱨ ᱨᱮᱱ ᱢᱟᱹᱱᱢᱤ ᱠᱚᱣᱟᱜ ᱢᱚᱱᱮ ᱨᱮ ᱵᱚᱛᱚᱨ ᱥᱤᱨᱡᱟᱹᱣ ᱟᱠᱟᱱᱟ᱾ ᱱᱚᱝᱠᱟᱱ ᱜᱷᱚᱴᱚᱱ ᱦᱩᱭ ᱛᱟᱭᱚᱢ ᱜᱷᱚᱴᱚᱱ ᱴᱷᱟᱶ ᱨᱮ ᱵᱤᱥᱟᱞ ᱯᱩᱞᱤᱥ ᱵᱟᱦᱤᱱᱤ ᱟᱨ ᱯᱷᱳᱨᱥ ᱛᱩᱱᱠᱷᱤ ᱛᱚᱞᱟᱥ ᱠᱟᱹᱢᱤ ᱦᱚᱨᱟ ᱠᱚ ᱮᱛᱚᱦᱚᱵ ᱟᱠᱟᱫᱟ᱾ ᱱᱚᱝᱠᱟᱱ ᱜᱷᱚᱴᱚᱱ ᱦᱩᱭ ᱛᱟᱭᱚᱢ ᱜᱷᱚᱴᱚᱱ ᱴᱷᱟᱶ ᱨᱮ ᱯᱷᱳᱨᱥ ᱟᱨ ᱯᱩᱞᱤᱥ ᱵᱟᱦᱤᱱᱤ ᱠᱚ ᱢᱚᱛᱟᱭᱮᱱ ᱟᱠᱟᱫ ᱠᱚᱣᱟ ᱯᱨᱚᱥᱟᱥᱚᱱ ᱯᱟᱦᱴᱟ ᱠᱷᱚᱱ᱾ ᱵᱟᱲᱟᱭ ᱧᱟᱢᱚᱜ ᱠᱟᱱᱟ, ᱯᱟᱠᱤᱥᱛᱟᱱ ᱨᱮᱱ ᱡᱚᱝᱜᱤ ᱥᱚᱝᱜᱚᱴᱷᱚᱱ ᱱᱚᱣᱟ ᱦᱟᱢᱞᱟ ᱨᱮ ᱥᱮᱞᱮᱫ ᱢᱮᱱᱟᱜ ᱟᱠᱟᱫ ᱠᱚᱣᱟ᱾ ते में बरांडै सुत्ते दा हा कोई 9:15 बजे, बाकी बच्चे टीवी टूवी दिक्खा करदे हे। में टीवी नेईं दिखदा, मेरे कोई अक्खें दी प्रॉब्लम ऐ। ते में बाह्र मंजे पर लम्मा पेआ ते बड़ा भारी धमाका होएआ। ओह् गुआंढी लाग्गै पुच्छेआ ते अहें ओह् स्कूल उत्थै शेरपुर मैच ऐ खडोआ दा, उत्थै पटाके न उट्ठा दे। ते एह् सुनेआ ते सवेरै बस दिक्खेआ भी इत्थै बम्ब पेई गेआ। कितने बजे हुआ रात को? 9:15 बजे। 9:30 बजे का वाक़या है, जिसमें कि इंफॉर्मेशन मिली कि यहाँ पे ब्लास्ट हुआ है। काफ़ी तेज धमाका था, जो कि गांव वालों से पता चला है। जी। और हमारी पुलिस फोर्स भी है, यहाँ के संतरी ने भी बताया है कि धमाका काफ़ी तेज था। जी। उसके बेस पे पुलिस पार्टीज आ गई, हमारी पुलिस कंपोनेंट, एसओजी की पार्टीज भी आ गई और सर्च ऑपरेशन चलाया गया यहाँ पे, जिसमें कि वो एग्जैक्ट स्पॉट जो है लोकेट हुआ है। ᱩᱛᱛᱚᱨᱟᱠᱷᱚᱸᱰ ᱯᱚᱱᱚᱛ ᱨᱮᱱᱟᱜ ᱦᱚᱨᱤᱫᱣᱟᱨ ᱨᱮ ᱦᱳᱢ ᱢᱤᱱᱤᱥᱴᱟᱨ ᱚᱢᱤᱛ ᱥᱟᱦᱟᱣᱟᱜ ᱯᱷᱤᱴᱱᱮᱥ ᱵᱟᱵᱚᱛ ᱠᱟᱛᱷᱟᱭ ᱢᱮᱱ ᱠᱮᱫᱟ ᱭᱳᱜᱽ ᱜᱩᱨᱩ ᱵᱟᱵᱟ ᱨᱟᱢᱫᱮᱵ᱾ ᱵᱟᱲᱟᱭ ᱛᱮᱱᱟᱜ ᱠᱟᱛᱷᱟ ᱠᱟᱱᱟ, ᱦᱚᱨᱤᱫᱣᱟᱨ ᱨᱮᱱᱟᱜ ᱯᱚᱛᱚᱧᱡᱚᱞᱤ ᱤᱭᱩᱱᱤᱵᱷᱟᱨᱥᱤᱴᱤ ᱩᱰᱷᱟᱹᱣ ᱥᱟᱹᱜᱩᱱ ᱠᱟᱹᱢᱤ ᱦᱚᱨᱟ ᱨᱮ ᱥᱮᱞᱮᱫ ᱞᱮᱱᱟᱭ ᱚᱢᱤᱛ ᱥᱟᱦ᱾ ᱟᱭᱟᱜ ᱵᱷᱟᱥᱚᱱ ᱮᱢ ᱡᱚᱠᱷᱚᱡ ᱥᱟᱹᱜᱩᱱ ᱵᱮᱣᱨᱟᱭ ᱪᱟᱞ ᱠᱟᱫ ᱠᱤᱱᱟ ᱵᱟᱵᱟ ᱨᱟᱢᱫᱮᱵ ᱟᱨ ᱟᱪᱟᱨᱭᱟ ᱵᱟᱞᱟᱠᱨᱤᱥᱱᱟ᱾ ᱭᱳᱜᱽ ᱜᱩᱨᱩ ᱦᱚᱸ ᱚᱢᱤᱛ ᱥᱟᱦᱟᱣᱟᱜ ᱯᱷᱤᱴᱱᱮᱥ ᱤᱫᱤ ᱠᱟᱛᱮ ᱠᱟᱛᱷᱟᱭ ᱢᱮᱱ ᱞᱮᱫᱟ᱾ ᱧᱮᱞ ᱞᱮᱜᱮ ᱵᱚᱱ ᱢᱤᱫ ᱡᱷᱚᱞᱚᱠ᱾ मैं जाते जाते दो ही वाक्य बोलता हूं, क्योंकि भाई साहब को जाना है अभी। व्यक्तिगत तौर पर योग आयुर्वेद की उपासना करके भाई साहब ने लगभग 30 किलो वजन कम किया है, हमें बहुत खुशी है। और आपके चेहरे की तेजस्विता देख के आप पूज्य आचार्य जी बोले, भाई साहब, आपको देख करके हमें अप्रतिम हर्ष की अनुभूति हो रही है। तो एक तो ये इनकी व्यक्तिगत बात कही मैंने, और जो सनातन के गौरव की बात और गुलामी की निशानियों को मिटाने का कोई सबसे बड़ा योद्धा पुरोधा है, उसके लिए हमें आप पर बहुत गौरव है। हमारे देश की आप आशा है, विश्वास है। और एक अंतिम बात, अपनी पोती रुद्री को वेद पढ़ाते हैं, व्याकरण पढ़ाते हैं, उपनिषद पढ़ाते हैं, श्रीमद् भगवत गीता पढ़ाते हैं। माने हमारे बड़े भाई के रोम रोम में सनातन बसा हुआ है, ये हमारे लिए गौरव की बात है। ᱛᱮᱦᱮᱧ ᱠᱷᱚᱱ ᱮᱛᱚᱦᱚᱵ ᱮᱱᱟ ᱴᱟᱴᱟ ᱤᱱᱰᱤᱭᱟᱱ ᱯᱨᱤᱢᱤᱭᱟᱨ ᱞᱤᱜᱽ᱾ ᱱᱚᱣᱟ ᱫᱚ 16 ᱟᱱᱟᱜ ᱟᱭᱯᱤᱮᱞ ᱮᱰᱤᱥᱚᱱ ᱠᱟᱱᱟ᱾ ᱱᱚᱣᱟ ᱴᱩᱨᱱᱟᱢᱮᱱᱴ ᱪᱟᱞᱟᱜᱼᱟ 31 ᱢᱟᱨᱪ ᱠᱷᱚᱱ 28 ᱢᱮ ᱫᱷᱟᱹᱵᱤᱡ ᱛᱮ᱾ ᱡᱚᱛᱚ ᱠᱚᱛᱮ 10 ᱜᱚᱴᱟᱝ ᱴᱤᱢ ᱫᱟᱣ ᱠᱚ ᱦᱟᱛᱟᱣ ᱮᱫᱟ᱾ 74 ᱜᱚᱴᱟᱝ ᱢᱮᱪ ᱦᱩᱭᱩᱜᱼᱟ᱾ ᱵᱟᱲᱟᱭ ᱨᱮᱱᱟᱜ ᱠᱟᱛᱷᱟ ᱠᱟᱱᱟ, ᱵᱷᱟᱨᱚᱛ ᱫᱤᱥᱚᱢ ᱨᱮᱱᱟᱜ ᱡᱚᱛᱚ ᱠᱷᱚᱱ ᱡᱚᱱᱚᱯᱨᱤᱭᱚ ᱴᱩᱨᱱᱟᱢᱮᱱᱴ ᱠᱟᱱᱟ ᱤᱱᱰᱤᱭᱟᱱ ᱯᱨᱤᱢᱤᱭᱟᱨ ᱞᱤᱜᱽ᱾ ᱛᱮᱦᱮᱧ ᱟᱦᱢᱮᱫᱟᱵᱟᱫᱽ ᱨᱮᱱᱟᱜ ᱱᱚᱨᱮᱱᱫᱨᱚ ᱢᱳᱫᱤ ᱥᱴᱮᱰᱤᱭᱟᱢ ᱨᱮ ᱠᱷᱮᱞᱳᱰ ᱛᱩᱯᱩᱫ ᱨᱮᱠᱤᱱ ᱟᱬᱜᱚ ᱟᱠᱟᱱᱟ ᱞᱟᱦᱟ ᱫᱷᱟᱣ ᱨᱮᱱ ᱪᱟᱢᱯᱤᱭᱟᱱ ᱜᱩᱡᱽᱨᱟᱴ ᱴᱟᱭᱴᱮᱱᱥ ᱟᱨ ᱪᱮᱱᱱᱟᱭ ᱥᱩᱯᱟᱨ ᱠᱤᱝᱥ᱾ ᱟᱨ ᱱᱤᱛ ᱫᱷᱟᱹᱵᱤᱡ ᱛᱮ ᱡᱟᱦᱟᱸ ᱠᱷᱚᱵᱚᱨ ᱧᱟᱢᱚᱜ ᱠᱟᱱᱟ, ᱚᱱᱟᱨᱮ ᱪᱮᱱᱱᱟᱭ ᱥᱩᱯᱟᱨ ᱠᱤᱝᱥ 123 ᱨᱟᱱ ᱠᱚ ᱵᱮᱱᱟᱣ ᱟᱠᱟᱫᱟ᱾ ᱨᱤᱛᱩᱨᱟᱡᱽ ᱜᱟᱭᱠᱣᱟᱰ ᱡᱟᱦᱟᱸᱭ ᱢᱮᱱᱟᱜ ᱟᱠᱟᱫᱮᱭᱟ, ᱩᱱᱤ 78 ᱨᱟᱱ ᱵᱮᱱᱟᱣ ᱟᱠᱟᱫᱟ ᱟᱨ ᱯᱩᱱᱭᱟ ᱩᱭᱠᱮᱴ ᱧᱩᱨᱦᱩ ᱟᱠᱟᱱᱟ᱾ 14 ᱳᱵᱷᱟᱨ ᱨᱮᱱᱟᱜ ᱠᱷᱮᱞ ᱦᱩᱭ ᱟᱠᱟᱱᱟ ᱱᱤᱛ ᱫᱷᱟᱹᱵᱤᱡ ᱛᱮ᱾ ᱟᱨᱚ ᱵᱚᱱ ᱧᱮᱞ ᱞᱮᱜᱮ ᱵᱟᱹᱲᱛᱤ ᱠᱷᱚᱵᱚᱨ ᱠᱚ᱾ Indian Cricket Council Cricket World Cup 2023 ᱱᱤᱭᱟᱹ ᱫᱷᱟᱣ ᱦᱩᱭᱩᱜᱼᱟ ᱤᱱᱰᱤᱭᱟ ᱨᱮᱜᱮ᱾ ᱢᱮᱱᱠᱷᱟᱱ ᱱᱚᱣᱟ ᱵᱟᱵᱚᱛ ᱯᱟᱠᱤᱥᱛᱟᱱ ᱠᱨᱤᱠᱮᱴ ᱴᱤᱢ ᱫᱟᱣ ᱠᱚ ᱦᱟᱛᱟᱣᱟ ᱥᱮ ᱵᱟᱝ, ᱚᱱᱟ ᱱᱤᱛ ᱫᱷᱟᱹᱵᱤᱡ ᱛᱮᱦᱚᱸ ᱵᱟᱝ ᱠᱚ ᱠᱚᱱᱯᱷᱟᱨᱢ ᱟᱠᱟᱫᱟ᱾ ᱥᱳᱨᱥ ᱠᱚᱣᱟᱜ ᱢᱟᱫᱽᱫᱷᱚᱢ ᱞᱮᱠᱟᱛᱮ ᱵᱟᱲᱟᱭ ᱧᱟᱢᱚᱜ ᱠᱟᱱᱟ, ᱯᱟᱠᱤᱥᱛᱟᱱ ᱣᱟᱨᱞᱰ ᱠᱟᱯ ᱨᱮ ᱩᱱ ᱜᱮᱠᱚ ᱥᱮᱞᱮᱫᱚᱜᱼᱟ ᱡᱚᱠᱷᱚᱡ ᱤᱱᱰᱤᱭᱟ ᱯᱟᱠᱤᱥᱛᱟᱱ ᱨᱮ ᱮᱥᱤᱭᱟ ᱠᱟᱯ ᱠᱷᱮᱞ ᱠᱚ ᱦᱤᱡᱩᱜᱼᱟ᱾ ᱵᱟᱲᱟᱭ ᱛᱮᱱᱟᱜ ᱠᱟᱛᱷᱟ ᱠᱟᱱᱟ, ᱮᱥᱤᱭᱟ ᱠᱟᱯ ᱡᱟᱦᱟᱸ ᱢᱮᱱᱟᱜ ᱠᱟᱫᱟ, ᱱᱤᱭᱟᱹ ᱫᱷᱟᱣ ᱨᱮᱱᱟᱜ ᱮᱥᱤᱭᱟ ᱠᱟᱯ ᱦᱚᱸ ᱱᱤᱭᱟᱹ ᱥᱮᱨᱢᱟ ᱨᱮᱜᱮ ᱦᱩᱭᱩᱜᱼᱟ, ᱟᱨ ᱚᱱᱟ ᱫᱚ ᱯᱟᱠᱤᱥᱛᱟᱱ ᱨᱮ ᱦᱩᱭᱩᱜ ᱞᱟᱹᱜᱤᱫ᱾ ᱧᱮᱞ ᱠᱮᱫᱟ ᱵᱚᱱ ᱱᱤᱛᱟᱜ ᱠᱷᱚᱵᱚᱨ᱾ ᱟᱨᱚ ᱡᱟᱹᱥᱛᱤ ᱠᱷᱚᱵᱚᱨ ᱠᱚ ᱵᱟᱲᱟᱭ ᱞᱟᱹᱜᱤᱫ ᱧᱮᱞ ᱞᱮᱠᱟ ᱛᱟᱦᱮᱱ ᱯᱮ ᱴᱨᱟᱭᱤᱵᱽ ᱴᱤᱵᱷᱤ᱾ ᱢᱟ ᱮᱱᱠᱷᱟᱱ ᱡᱚᱦᱟᱨ᱾